ᱠᱟᱛᱮ ᱵᱚᱱ ᱵᱚᱸᱜᱟ ᱧᱚᱜ ᱟᱹᱠᱤᱱᱟ᱾ ᱡᱮ ᱯᱮ ᱧᱮᱞ ᱧᱟᱢᱚᱜ ᱠᱚᱣᱟ, ᱱᱩᱠᱩ ᱦᱚᱲ ᱚᱱᱛᱮ ᱠᱷᱚᱡ ᱠᱚ ᱵᱚᱞᱚ ᱦᱮᱡ ᱮᱱᱟ᱾ ᱦᱮᱡ ᱠᱟᱛᱮ ᱱᱚᱜᱼᱚ ᱱᱚᱸᱰᱮ ᱠᱚ ᱵᱚᱸᱜᱟ ᱠᱮᱫᱟ, ᱵᱚᱸᱜᱟ ᱵᱩᱨᱩ ᱠᱮᱫᱟ᱾ ᱟᱪᱪᱷᱟ, ᱱᱚᱰᱮ ᱪᱮᱫ ᱵᱚᱸᱜᱟ ᱛᱷᱟᱱ ᱠᱟᱱᱟ? ᱱᱚᱰᱮ ᱞᱩᱜᱩ ᱵᱟᱵᱟ ᱛᱟᱹᱠᱤᱱᱟᱜ᱾ ᱞᱩᱜᱩ ᱵᱟᱵᱟ ᱛᱟᱹᱠᱤᱱᱟᱜ ᱵᱚᱸᱜᱟ ᱛᱷᱟᱱ ᱠᱟᱱᱟ, ᱛᱟᱭ ᱛᱚ? ᱵᱚᱸᱜᱟ ᱛᱷᱟᱱ ᱠᱟᱱᱟ᱾ ᱟᱪᱪᱷᱟ᱾ ᱟᱹᱠᱤᱱᱟᱜ ᱜᱮ ᱱᱚᱣᱟ ᱫᱷᱤᱨᱤ ᱫᱚᱞᱟᱱ ᱫᱷᱤᱨᱜᱚᱲ ᱠᱟᱯᱟᱴ ᱫᱚ, ᱱᱚᱣᱟ ᱜᱮ ᱵᱟᱵᱟ ᱛᱟᱹᱠᱤᱱᱟᱜ ᱠᱟᱱᱟ᱾ ᱟᱪᱪᱷᱟ, ᱟᱪᱪᱷᱟ᱾ ᱞᱩᱜᱩ ᱵᱟᱵᱟ ᱞᱩᱜᱩ ᱟᱭᱳ ᱛᱟᱹᱠᱤᱱᱟᱜ᱾ ᱟᱪᱪᱷᱟ, ᱱᱚᱜᱼᱚᱭ ᱯᱮ ᱧᱮᱞ ᱧᱟᱢ ᱮᱫᱟ, ᱱᱚᱰᱮ ᱠᱚ ᱵᱚᱸᱜᱟ ᱟᱠᱟᱫᱟ᱾ ᱟᱨ ᱱᱚᱰᱮ ᱢᱟᱜᱳ, ᱛᱟᱲᱟᱢ ᱤᱫᱤ ᱯᱮ᱾ ᱞᱩᱜᱩ ᱵᱟᱵᱟ ᱞᱩᱜᱩ ᱟᱭᱳᱣᱟᱜ ᱵᱚᱸᱜᱟ ᱛᱷᱟᱱ ᱠᱟᱱᱟ᱾ ᱢᱤᱫ ᱪᱩᱯᱩᱫ ᱠᱷᱟᱱ ᱜᱮ ᱦᱟᱥᱟ ᱠᱩᱲᱟᱹᱜᱼᱟ, ᱡᱟᱹᱥᱛᱤ ᱫᱚ ᱵᱟᱝ ᱜᱮ᱾ ᱵᱚᱸᱜᱟ ᱵᱟᱲᱟ ᱟᱠᱟᱫᱟ᱾ ᱟᱭᱢᱟ ᱦᱚᱲ ᱢᱮᱱᱟᱜ ᱵᱚᱱᱟ, ᱮᱱᱠᱷᱟᱱ ᱢᱤᱫ ᱪᱩᱯᱩᱫ ᱠᱟᱛᱮ ᱜᱮ ᱤᱭᱟᱹ ᱞᱮᱱᱠᱷᱟᱱ ᱢᱟ ᱱᱟᱦᱟᱜ ᱵᱟᱵᱟ ᱛᱟᱹᱠᱤᱱᱟᱜ ᱚᱲᱟᱜ ᱱᱟᱦᱟᱜ᱾ ᱟᱵᱟᱨ ᱚᱱᱟᱜᱮ, ᱟᱵᱟᱨ ᱱᱚᱝᱠᱟ ᱛᱮᱠᱚ ᱪᱟᱞᱟᱜ ᱠᱟᱱᱟ ᱦᱚᱲ᱾ ᱧᱩᱨᱩᱜ ᱛᱟᱹᱠᱤᱱᱟ, ᱟᱞᱚ ᱟᱵᱟᱨ ᱦᱟᱱᱛᱮ ᱦᱟᱸᱜ ᱢᱮᱱᱟᱜ ᱠᱟᱫᱟ᱾ ᱢᱟᱱᱮ ᱜᱩᱦᱟ ᱞᱟᱛᱟᱨ ᱨᱮᱜᱮ ᱡᱚᱛᱚ ᱥᱚᱵ ᱱᱤᱭᱟᱹ ᱠᱚ ᱤᱭᱟᱹ᱾ ᱦᱮᱸ, ᱵᱟᱨᱦᱮ ᱨᱮᱫᱚ ᱵᱟᱝ ᱠᱟᱱᱟ ᱱᱤᱭᱟᱹ ᱫᱚ ᱟᱨᱠᱤ᱾ ᱱᱚᱰᱮ ᱠᱚ ᱵᱚᱸᱜᱟ ᱫᱚ ᱠᱤᱪᱷᱩ ᱠᱚ ᱵᱟᱠᱷᱮᱬ ᱫᱟᱠᱚ, ᱟᱨ ᱢᱤᱫ ᱦᱚᱲ ᱢᱮᱱᱟᱭ ᱠᱟᱫᱮᱭᱟ, ᱱᱟᱭᱠᱮ ᱵᱟᱵᱟ ᱠᱟᱱᱟᱭ ᱯᱟᱥᱮᱡ᱾ ᱟᱪᱪᱷᱟ, ᱱᱚᱰᱮ ᱫᱚ ᱪᱮᱫ ᱵᱚᱸᱜᱟ ᱛᱷᱟᱱ ᱠᱟᱱᱟ? ᱪᱮᱫ ᱵᱚᱸᱜᱟ ᱛᱷᱟᱱ ᱠᱟᱱᱟ? ᱤᱭᱟᱹ ᱠᱟᱱᱟ, ᱤᱭᱟᱹ ᱥᱟᱨᱱᱟ ᱫᱷᱚᱨᱚᱢ᱾ ᱱᱚᱛᱮ, ᱱᱚᱛᱮ ᱥᱟᱢᱟᱝ ᱠᱟᱛᱮ ᱨᱚᱲ ᱢᱮ᱾ ᱪᱮᱫ? ᱤᱭᱟᱹ, ᱞᱩᱜᱩ ᱵᱟᱵᱟ ᱫᱩᱣᱟᱹᱨ᱾ ᱞᱩᱜᱩ ᱵᱟᱵᱟ? ᱦᱮᱸ᱾ ᱟᱨ? ᱤᱭᱟᱹ, ᱱᱚᱣᱟ, ᱤᱭᱟᱹ ᱥᱟᱨᱱᱟ ᱤᱭᱟᱹ ᱠᱟᱱᱟ, ᱱᱚᱣᱟ ᱤᱭᱟᱹ ᱛᱟᱠᱚ, ᱤᱭᱟᱹ ᱫᱚ ᱱᱚᱣᱟ᱾ ᱵᱟᱝ ᱟᱸᱡᱚᱢᱚᱜ ᱠᱟᱱᱟ, ᱨᱟᱸᱜᱟᱣ ᱧᱚᱜ ᱨᱚᱲ ᱢᱮ᱾ ᱤᱭᱟᱹ, ᱱᱚᱣᱟ ᱞᱩᱜᱩ ᱵᱟᱵᱟ ᱫᱩᱣᱟᱹᱨ ᱠᱟᱱᱟ ᱱᱚᱣᱟ ᱫᱚ᱾ ᱫᱩᱣᱟᱹᱨ ᱠᱟᱱᱟ, ᱱᱤᱭᱟᱹ ᱵᱚᱸᱜᱟ ᱛᱷᱟᱱ ᱫᱚ ᱵᱟᱝ ᱠᱟᱱᱟ ᱛᱚ? ᱦᱮᱸ, ᱵᱚᱸᱜᱟ ᱛᱷᱟᱱ ᱱᱚᱰᱮ ᱫᱚ ᱞᱟᱥᱴ ᱟᱨ ᱱᱚᱰᱮ ᱡᱮ ᱵᱚᱸᱜᱟ ᱵᱩᱨᱩ ᱠᱚ ᱯᱩᱡᱟᱹᱭᱟ, ᱪᱮᱫ ᱵᱚᱸᱜᱟ ᱠᱚ ᱯᱩᱡᱟᱹᱣᱟᱭ ᱠᱟᱱᱟ? ᱪᱤᱞᱤ ᱵᱚᱸᱜᱟ ᱠᱚ ᱯᱩᱡᱟᱹᱣᱟᱭ ᱠᱟᱱᱟ? ᱱᱚᱣᱟ ᱤᱭᱟᱹ, ᱥᱟᱨᱱᱟ ᱜᱮ᱾ ᱥᱟᱨᱱᱟ? ᱦᱮᱸ᱾ ᱥᱟᱨᱱᱟ ᱛᱚ ᱵᱚᱸᱜᱟ ᱫᱚ ᱧᱩᱛᱩᱢ ᱵᱟᱹᱱᱩᱜ ᱠᱚᱣᱟ᱾ ᱥᱟᱨᱱᱟ ᱫᱚ ᱚᱱᱟ ᱜᱮ ᱵᱚᱸᱜᱟᱣᱟᱭ ᱠᱟᱱᱟ᱾ ᱟᱪᱪᱷᱟ, ᱱᱩᱭ ᱡᱟᱭ ᱦᱳᱠ, ᱡᱟᱦᱟᱸᱭ ᱦᱟᱸᱜ ᱫᱩᱲᱩᱵ ᱠᱟᱱᱟ ᱱᱚᱰᱮ ᱜᱚᱢᱠᱮ, ᱩᱱᱤ ᱦᱟᱸᱜ ᱵᱟᱭ ᱞᱟᱹᱭ ᱫᱟᱲᱮᱭᱟᱜ ᱠᱟᱱᱟ ᱱᱚᱰᱮ ᱪᱮᱫ ᱵᱚᱸᱜᱟ ᱛᱷᱟᱱ ᱠᱟᱱᱟ᱾ ᱢᱤᱫ ᱫᱷᱟᱣ ᱫᱚ ᱞᱩᱜᱩ ᱵᱟᱵᱟᱭ ᱢᱮᱱᱫᱟ, ᱢᱤᱫ ᱫᱷᱟᱣ ᱫᱚ ᱥᱟᱨᱱᱟᱭ ᱢᱮᱱᱫᱟ᱾ ᱟᱪᱪᱷᱟ, ᱱᱚᱰᱮ ᱡᱮ ᱦᱟᱥᱟᱢ ᱨᱟᱠᱟᱵ ᱠᱚ, ᱱᱤᱭᱟᱹ ᱫᱚ ᱪᱮᱫ ᱵᱟᱠᱷᱨᱟᱢ ᱨᱟᱠᱟᱵ ᱠᱚ ᱠᱟᱱᱟ? ᱪᱮᱫ ᱪᱤᱠᱟᱹᱭᱟᱠᱚ ᱱᱤᱭᱟᱹ ᱫᱚ? ᱱᱚᱣᱟ? ᱦᱮᱸ᱾ ᱱᱚᱣᱟ ᱫᱚ ᱡᱟᱦᱟᱱᱟᱜ ᱠᱟᱢ ᱨᱮ ᱢᱟᱱᱮ ᱞᱟᱜᱟᱣ ᱫᱟᱠᱚ᱾ ᱚᱲᱟᱜ ᱠᱚ ᱤᱫᱤᱭᱟ, ᱫᱤᱭᱮ ᱪᱮᱫ ᱠᱟᱹᱢᱤ ᱨᱮᱠᱚ ᱞᱟᱜᱟᱣᱟ? ᱡᱟᱦᱟᱱᱟᱜ ᱠᱟᱢ ᱠᱚᱨᱮ ᱜᱮ᱾ ᱢᱟᱱᱮ ᱠᱚ ᱚᱲᱟᱜ ᱨᱮᱠᱚ ᱪᱷᱚᱸᱪᱟ ᱥᱮ ᱠᱚ ᱡᱟᱦᱟᱸ ᱞᱮᱠᱟ ᱚᱱᱟ ᱨᱮᱠᱚ ᱢᱮᱥᱟᱞᱟ? ᱦᱮᱸ, ᱢᱮᱥᱟᱭᱟᱠᱚ᱾ ᱟᱫᱚ ᱪᱮᱫ ᱤᱭᱟᱹ, ᱚᱱᱟ ᱫᱚ ᱪᱮᱫ ᱩᱯᱚᱠᱟᱨ ᱦᱩᱭᱩᱜᱼᱟ? ᱚᱱᱟ ᱫᱚ ᱡᱮᱴᱟ ᱱᱩᱭᱟᱜ ᱫᱚ ᱫᱷᱤᱨᱤ ᱫᱟᱨᱮ ᱛᱮ ᱡᱟᱦᱟᱱᱟᱜ ᱜᱮ ᱱᱩᱭᱟᱜ ᱫᱚ ᱨᱟᱱ ᱠᱟᱱ ᱛᱟᱭ ᱜᱮᱭᱟ᱾ ᱟᱪᱪᱷᱟ, ᱟᱪᱪᱷᱟ, ᱟᱪᱪᱷᱟ᱾ ᱢᱟᱱᱮ ᱡᱟᱦᱟᱱᱟᱜ ᱜᱮ ᱱᱚᱰᱮ ᱠᱷᱚᱱ ᱤᱫᱤᱭᱟ ᱟᱨᱠᱤ, ᱚᱱᱟ ᱨᱟᱱ ᱞᱮᱠᱟ ᱠᱚ ᱵᱮᱵᱚᱦᱟᱨᱟ, ᱚᱱᱟ ᱦᱤᱥᱟᱹᱵ ᱛᱮ ᱚᱱᱟ ᱯᱟᱹᱛᱭᱟᱹᱣ ᱛᱮᱠᱚ ᱤᱫᱤᱭᱮᱫᱟ᱾ ᱟᱪᱪᱷᱟ, ᱠᱤᱱᱛᱩ ᱚᱱᱟ ᱵᱟᱢ ᱞᱟᱹᱭ ᱫᱟᱲᱮᱭᱟᱫᱟ ᱥᱚᱴᱷᱤᱠ ᱱᱚᱰᱮ ᱫᱚ ᱤᱭᱟᱹ ᱪᱤᱞᱤ ᱵᱚᱸᱜᱟ ᱛᱷᱟᱱ ᱠᱟᱱᱟ? ᱰᱟᱥᱴᱵᱤᱱ ᱡᱟᱦᱟᱸ ᱨᱮ ᱫᱚᱦᱚ ᱟᱠᱟᱱᱟ, ᱚᱸᱰᱮ ᱟᱯᱮ ᱫᱚᱦᱚᱭ ᱛᱟᱵᱚᱱ ᱯᱮ᱾ ᱰᱟᱥᱴᱵᱤᱱ ᱨᱮ ᱚᱸᱰᱮ ᱡᱟᱦᱟᱸ ᱛᱤᱱᱟᱹᱜ ᱜᱮ ᱠᱟᱪᱨᱟ ᱢᱮᱱᱟᱜᱼᱟ, ᱚᱸᱰᱮ ᱫᱚᱦᱚᱭ ᱯᱮ᱾ ᱟᱨ ᱦᱟᱸᱰᱮ ᱱᱟᱰᱮ ᱫᱚᱦᱚ ᱞᱮᱠᱷᱟᱱ ᱱᱚᱜᱼᱚ ᱱᱚᱝᱠᱟ ᱚᱴᱮᱡᱚᱜ ᱠᱟᱱᱟ᱾ ᱱᱚᱜᱼᱚᱭ ᱱᱤᱛᱚᱜ ᱞᱮ ᱨᱟᱠᱟᱵ ᱞᱮ ᱞᱟᱜᱟᱣ ᱮᱱᱟ᱾ ᱫᱮᱠᱷᱤ ᱛᱤᱱᱟᱹᱜ ᱡᱷᱟᱹᱞ ᱞᱮ ᱨᱟᱠᱟᱵ ᱫᱟᱲᱮᱭᱟᱜᱼᱟ᱾ ᱱᱚᱜᱼᱚᱭ ᱦᱚᱲ ᱠᱚ ᱦᱤᱡᱩᱜ ᱠᱟᱱᱟ᱾ ᱟᱨ ᱛᱟᱭᱚᱢ ᱥᱮᱫ ᱦᱚᱸᱯᱮ ᱧᱮᱞ ᱫᱟᱲᱮᱭᱟᱠᱚᱣᱟ᱾ ᱨᱟᱠᱟᱵᱚᱜ ᱠᱟᱱᱟ ᱞᱮ ᱟᱥᱛᱮ ᱟᱥᱛᱮ ᱛᱮ ᱵᱩᱨᱩ ᱥᱮᱫ᱾ ᱢᱤᱫ ᱧᱤᱫᱟᱹ ᱞᱮ ᱨᱟᱠᱟᱵᱼᱟ, ᱜᱟᱯᱟ ᱥᱮᱛᱟᱜ ᱞᱮ ᱯᱷᱮᱰᱚᱜᱼᱟ ᱦᱟᱸᱜ᱾ ᱱᱤᱭᱟᱹ ᱫᱚ ᱫᱟᱜ ᱴᱮᱝᱠᱤ ᱠᱟᱱᱟ᱾ ᱱᱚᱛᱮ ᱠᱚ ᱯᱮᱱᱰᱮᱞ ᱞᱮᱱᱟ, ᱱᱚᱛᱮ ᱫᱚ ᱡᱟᱦᱟᱸᱭ ᱠᱚ ᱦᱮᱡ ᱠᱟᱱᱟ ᱩᱱᱠᱩ ᱠᱚ ᱛᱟᱦᱮᱱ ᱵᱟᱠᱷᱨᱟ᱾ ᱟᱨ ᱚᱸᱰᱮ ᱫᱚ ᱦᱩᱭᱩᱜ ᱠᱟᱱᱟ ᱡᱟᱦᱮᱨ ᱛᱷᱟᱱ, ᱡᱟᱦᱟᱸ ᱨᱮᱫᱚ ᱵᱚᱸᱜᱟ ᱵᱩᱨᱩᱭᱟ ᱠᱚ᱾ ᱟᱨ ᱚᱱᱠᱟᱛᱮ ᱦᱚᱲ ᱠᱚ ᱫᱩᱲᱩᱵ ᱵᱟᱲᱟ ᱠᱟᱱᱟ ᱦᱟᱸᱜ᱾ ᱧᱮᱞ ᱧᱟᱢᱮᱫ ᱠᱚᱣᱟ ᱯᱮ᱾ ᱡᱚᱫᱤᱭᱳ ᱱᱤᱛᱚᱜ ᱫᱚ ᱧᱩᱦᱩᱢ ᱮᱱᱟ, ᱛᱷᱚᱲᱟ ᱧᱩᱦᱩᱢ ᱧᱚᱜ ᱮᱱᱛᱮ ᱛᱷᱚᱲᱟ ᱧᱩᱛ ᱧᱚᱜ ᱪᱷᱚᱵᱤ ᱠᱚᱠᱚ ᱧᱮᱞ ᱞᱮᱫᱟ᱾ ᱱᱚᱰᱮ ᱫᱚ ᱦᱩᱭᱩᱜ ᱠᱟᱱᱟ ᱟᱵᱚᱣᱟᱜ ᱞᱳᱠ ᱜᱟᱛᱷᱟ ᱥᱮ ᱦᱚᱲᱟᱜ ᱠᱟᱛᱷᱟ, ᱥᱮᱫᱟᱭ ᱠᱟᱛᱷᱟ, ᱵᱤᱱᱛᱤ ᱵᱟᱠᱷᱮᱬ ᱠᱚᱨᱮᱱᱟᱜ ᱡᱮᱴᱟ ᱠᱟᱛᱷᱟ ᱞᱮᱠᱟᱛᱮ, ᱡᱟᱦᱟᱸ ᱫᱚᱵᱚᱱ ᱢᱮᱱ ᱫᱷᱤᱨᱤ ᱪᱟᱹᱴᱟᱹᱱᱤ, ᱡᱟᱦᱟᱸ ᱨᱮᱫᱚ 12 ᱥᱮᱨᱢᱟ ᱦᱚᱲ ᱫᱩᱲᱩᱵ ᱠᱟᱛᱮ, ᱢᱟᱱᱮ, ᱦᱩᱲᱩ ᱠᱚ ᱩᱠᱷᱩᱲ ᱨᱮ ᱦᱩᱲᱩ ᱦᱩᱲᱩᱝ ᱠᱟᱛᱮ ᱱᱚᱰᱮ ᱠᱚ ᱡᱚᱢ ᱧᱩ ᱠᱟᱛᱮ ᱟᱹᱱ ᱟᱹᱨᱤ ᱠᱚ ᱛᱚᱞ ᱞᱮᱫ ᱛᱟᱵᱚᱱᱟ, ᱚᱱᱟ ᱪᱤᱛᱟᱹᱨ ᱫᱚ ᱦᱚᱸᱜᱼᱚ ᱱᱚᱰᱮ᱾ ᱟᱫᱚ ᱱᱚᱝᱠᱟ ᱫᱚ ᱵᱟᱝ ᱛᱟᱦᱮᱸ ᱠᱟᱱᱟ, ᱵᱮᱥ ᱠᱚ ᱥᱟᱯᱷᱟ ᱵᱟᱲᱟ ᱟᱠᱟᱫᱟ᱾ ᱱᱤᱭᱟᱹ ᱩᱠᱷᱩᱲ ᱨᱮᱜᱮ ᱦᱩᱲᱩ ᱠᱚ ᱦᱩᱲᱩᱝ ᱞᱮᱫᱟ, ᱚᱱᱠᱟ ᱢᱤᱫᱴᱮᱱ ᱠᱟᱞᱯᱚᱱᱤᱠ ᱢᱤᱫᱴᱮᱱ ᱠᱟᱛᱷᱟ ᱢᱮᱱᱟᱜ ᱟᱠᱟᱫᱟ ᱥᱮ ᱥᱟᱹᱨᱤᱱᱟᱜ ᱠᱟᱱᱟ, ᱚᱱᱟ ᱫᱚ ᱚᱸᱰᱮ ᱯᱮ ᱧᱮᱞ ᱧᱟᱢ ᱛᱟᱵᱚᱱᱟ᱾ ᱱᱚᱜᱼᱚ ᱱᱤᱭᱟᱹ ᱠᱟᱱᱟ ᱚᱱᱟ ᱫᱚ᱾ ᱟᱭᱢᱟ ᱦᱚᱲ ᱤᱭᱟᱹ ᱠᱚ, ᱪᱟᱣᱞᱮ ᱠᱚ ᱮᱨ ᱟᱠᱟᱫᱟ ᱟᱨ ᱯᱚᱭᱥᱟ ᱠᱚᱠᱚ ᱜᱤᱰᱤᱭᱮᱫᱟ᱾ ᱱᱤᱭᱟᱹ ᱫᱚ ᱦᱩᱲᱩ, ᱚᱱᱟ ᱦᱩᱲᱩ ᱦᱩᱲᱩᱝ ᱤᱭᱟᱹ ᱠᱟᱱᱟ᱾ ᱱᱚᱰᱮ ᱠᱷᱚᱡ ᱜᱮ ᱥᱴᱟᱨᱴ ᱮᱱᱟ ᱵᱩᱨᱩ ᱛᱮ ᱨᱟᱠᱟᱵᱚᱜ ᱨᱮᱱᱟᱜ᱾ ᱱᱚᱰᱮ ᱠᱷᱚᱡ ᱜᱮ ᱫᱤᱭᱮ ᱱᱤᱛᱚᱜ ᱫᱚ ᱟᱨ ᱢᱚᱡᱽ ᱰᱟᱦᱟᱨ ᱫᱚ ᱵᱟᱝ ᱧᱟᱢᱚᱜᱼᱟ᱾ ᱱᱤᱛᱚᱜ ᱫᱚ ᱵᱩᱨᱩ ᱨᱮᱱᱟᱜ, ᱫᱷᱤᱨᱤ ᱨᱮᱱᱟᱜ ᱱᱤᱛᱚᱜ ᱫᱚ ᱠᱷᱟᱹᱞᱤ ᱰᱟᱦᱟᱨ ᱧᱟᱢᱚᱜᱼᱟ᱾ ᱯᱮ ᱧᱮᱞ ᱧᱟᱢ ᱮᱫᱟ, ᱟᱞᱮ ᱱᱤᱛᱚᱜ ᱞᱩᱜᱩ ᱵᱩᱨᱩ ᱞᱮ ᱨᱟᱠᱟᱵᱚᱜ ᱞᱮ ᱞᱟᱜᱟᱣ ᱮᱱᱟ᱾ ᱟᱨ ᱠᱤᱪᱷᱩ ᱫᱚ ᱦᱟᱸᱜ ᱠᱚ ᱯᱷᱮᱰᱚᱜ ᱠᱟᱱᱟ᱾ ᱩᱱᱠᱩ ᱚᱱᱠᱟ ᱞᱟᱭᱤᱴ ᱨᱮᱱᱟᱜ ᱠᱚ ᱵᱮᱵᱚᱥᱛᱷᱟ ᱠᱟᱫᱟ ᱢᱚᱡᱽ ᱜᱮ᱾ ᱟᱨ ᱛᱤᱱᱟᱹᱜ ᱪᱚᱴ ᱞᱮ ᱨᱟᱠᱟᱵ ᱫᱟᱲᱮᱭᱟᱜᱼᱟ ᱫᱮᱠᱷᱤ᱾ ᱰᱟᱦᱟᱨ ᱯᱮ ᱧᱮᱞ ᱫᱟᱲᱮᱭᱟᱜᱼᱟ, ᱟᱹᱰᱤ ᱠᱷᱟᱛᱟᱨᱱᱟᱠ ᱫᱷᱤᱨᱤ ᱠᱚ ᱦᱮᱱᱟᱜ ᱠᱟᱫᱟ᱾ ᱡᱟᱦᱟᱸ ᱫᱷᱤᱨᱤ ᱫᱚ ᱢᱤᱫ ᱫᱚᱢ ᱮᱴᱟᱜ ᱥᱮᱫ ᱡᱩᱫᱤ ᱠᱷᱮᱭᱟᱞ ᱴᱷᱤᱠ ᱴᱷᱟᱠ ᱵᱟᱯᱮ ᱫᱚᱦᱚ ᱞᱮᱠᱷᱟᱡ ᱚᱠᱟᱴᱟᱜ ᱠᱷᱟᱹᱭ ᱨᱮᱯᱮ ᱧᱩᱨᱩᱜᱼᱟ ᱛᱟᱨ ᱴᱷᱤᱠ ᱵᱟᱹᱱᱩᱜ ᱠᱟᱫᱟ᱾ ᱰᱟᱦᱟᱨ ᱨᱮ ᱢᱚᱴᱟ ᱢᱚᱴᱟ ᱫᱷᱤᱨᱤ, ᱟᱨ ᱡᱮ ᱠᱳᱱᱳ ᱚᱵᱚᱥᱛᱷᱟ, ᱡᱮ ᱠᱳᱱᱳ ᱥᱚᱢᱚᱭ ᱫᱩᱨᱜᱷᱚᱴᱚᱱᱟ ᱦᱩᱭ ᱫᱟᱲᱮᱭᱟᱜᱼᱟ᱾ ᱥᱩᱛᱚᱨᱟᱝ ᱡᱟᱦᱟᱸᱭ ᱠᱚᱯᱮ ᱦᱤᱡᱩᱜ ᱠᱟᱱᱟ ᱥᱮ ᱯᱮ ᱦᱤᱡᱩᱜᱼᱟ, ᱟᱹᱰᱤ ᱥᱟᱵᱫᱷᱟᱱ ᱛᱮ ᱱᱚᱰᱮ ᱵᱩᱨᱩ ᱨᱟᱠᱟᱵᱚᱜ ᱦᱩᱭᱩᱜᱼᱟ᱾ ᱟᱨ ᱚᱵᱚᱥᱥᱳᱭ ᱪᱟᱹᱴᱠᱤᱞᱤ ᱫᱚ ᱟᱞᱚᱯᱮ ᱦᱮᱡ ᱵᱟᱲᱟᱜ ᱛᱟᱵᱚᱱᱟ, ᱡᱩᱛᱟᱹ ᱦᱚᱸᱯᱮ ᱦᱚᱨᱚᱜ ᱟᱹᱜᱩᱭ ᱛᱟᱵᱚᱱᱟ, ᱛᱟᱦᱚᱞᱮ ᱱᱟᱯᱟᱭ ᱛᱮ᱾ ᱧᱮᱞ ᱧᱟᱢᱮᱫ ᱠᱚ ᱦᱚᱲ, ᱦᱚᱞᱟ ᱟᱹᱭᱩᱵ ᱨᱮᱠᱚ ᱨᱟᱠᱟᱵ ᱠᱟᱱᱟ, ᱟᱫᱚᱢ ᱠᱚᱫᱚ ᱜᱤᱛᱤᱡ ᱡᱤᱨᱟᱹᱣ ᱠᱟᱱᱟ ᱠᱚ, ᱟᱫᱚᱢ ᱠᱚᱫᱚ ᱠᱚ ᱞᱟᱭᱤᱱ ᱠᱟᱱᱟ ᱦᱟᱸᱰᱮ ᱯᱩᱡᱟᱹ ᱮᱢ ᱞᱟᱹᱜᱤᱫ, ᱟᱫᱚᱢ ᱠᱚᱫᱚ ᱠᱚ ᱫᱟᱬᱟ ᱵᱟᱲᱟᱭ ᱠᱟᱱᱟ ᱧᱮᱧᱮᱞ ᱞᱟᱹᱜᱤᱫ᱾ ᱵᱟᱯ ᱨᱮ ᱞᱟᱭᱤᱱ, ᱦᱟᱱᱠᱟ ᱛᱮᱠᱚ ᱞᱟᱭᱤᱱ ᱠᱟᱱᱟ ᱦᱟᱱᱮ᱾ ᱦᱟᱭ ᱨᱮ ᱟᱹᱫᱤᱵᱟᱹᱥᱤ, ᱚᱠᱟ ᱠᱷᱚᱡ ᱚᱠᱟ ᱨᱮᱠᱚ ᱦᱮᱡ ᱟᱠᱟᱱᱟ ᱟᱨ ᱱᱚᱰᱮ ᱞᱟᱭᱤᱱ ᱠᱟᱛᱮ ᱠᱚ ᱯᱩᱡᱟᱹᱭᱮᱫᱟ᱾ ᱛᱟᱨᱯᱚᱨᱮ ᱵᱩᱡᱽ ᱧᱟᱢᱮᱫ ᱠᱟᱱ ᱜᱮᱭᱟ, ᱵᱟᱝ ᱫᱚ ᱯᱟᱯ ᱡᱟᱞᱟᱛᱮ, ᱵᱟᱝ ᱫᱚ ᱫᱷᱚᱨᱚᱢ ᱡᱟᱞᱟᱛᱮ, ᱵᱟᱝ ᱫᱚ ᱵᱤᱥᱥᱟᱥ ᱛᱮ, ᱵᱟᱝ ᱫᱚ ᱪᱮᱫ ᱛᱮ, ᱵᱟᱝ ᱫᱚ ᱫᱷᱚᱨᱚᱢ ᱜᱮ ᱯᱟᱹᱛᱭᱟᱹᱣ, ᱫᱷᱚᱨᱚᱢ ᱪᱮᱛᱟᱱ ᱨᱮ ᱯᱟᱹᱛᱭᱟᱹᱣ ᱜᱮ ᱩᱱᱟᱹᱜ, ᱵᱟᱝ ᱫᱚ ᱯᱟᱯ ᱨᱮᱱᱟᱜ ᱵᱚᱛᱚᱨ ᱜᱮ ᱩᱱᱟᱹᱜ᱾ ᱡᱟᱦᱟᱱᱟᱜ ᱜᱮ ᱡᱟᱦᱟᱸ ᱞᱮᱠᱟᱱ, ᱢᱮᱱᱠᱷᱟᱱ ᱱᱚᱰᱮ ᱦᱚᱲ ᱛᱤᱱᱟᱹᱜ ᱡᱷᱟᱹᱞ ᱠᱚ ᱦᱮᱡ ᱠᱟᱛᱮ ᱱᱚᱰᱮ ᱟᱹᱰᱤ ᱠᱚᱥᱴᱚ ᱠᱟᱛᱮ ᱮᱱ ᱨᱮᱦᱚᱸ ᱠᱚ ᱞᱟᱭᱤᱱ ᱠᱟᱱᱟ ᱟᱨ ᱠᱚ ᱯᱩᱡᱟᱹ ᱠᱚ ᱮᱢ ᱮᱫᱟ ᱱᱚᱰᱮ, ᱡᱟᱦᱟᱸ ᱫᱚ ᱦᱩᱭᱩᱜ ᱠᱟᱱᱟ ᱫᱷᱤᱨᱤ ᱫᱟᱞᱟᱱ ᱥᱮ ᱱᱚᱰᱮ ᱟᱨᱠᱤ ᱦᱮᱱᱟᱜ ᱟᱠᱟᱫᱟ ᱯᱩᱱᱟᱹᱭ ᱛᱷᱟᱱ, ᱚᱸᱰᱮ ᱠᱚ ᱯᱩᱡᱟᱹ ᱞᱟᱹᱜᱤᱫ, ᱵᱚᱸᱜᱟ ᱵᱩᱨᱩᱭ ᱞᱟᱹᱜᱤᱫ ᱟᱨ ᱠᱚ ᱞᱟᱭᱤᱱ ᱠᱟᱱᱟ᱾ ᱚᱱᱠᱟ ᱫᱚᱠᱚ ᱵᱚᱞᱚᱜ ᱠᱟᱱᱟ ᱟᱨ ᱦᱟᱸᱜ ᱱᱩᱠᱩ ᱠᱚ ᱞᱟᱭᱤᱱ ᱠᱷᱟᱱ ᱢᱤᱫ ᱢᱤᱫ ᱛᱮᱠᱚ ᱦᱤᱡᱩᱜ ᱠᱟᱱᱟ ᱟᱨ ᱠᱚ ᱚᱸᱰᱮ ᱠᱚ ᱵᱚᱞᱚᱜ ᱠᱟᱱᱟ᱾ ᱯᱮ ᱧᱮᱞ ᱫᱟᱲᱮ ᱠᱚᱣᱟ, ᱡᱩᱫᱤ ᱟᱹᱣᱨᱤ ᱥᱮᱛᱟᱜᱚᱜᱼᱟ, ᱛᱚᱵᱩ ᱦᱚᱲ ᱦᱚᱞᱟ ᱟᱹᱭᱩᱵ ᱠᱷᱚᱡ ᱜᱮ ᱦᱚᱲ ᱞᱟᱭᱤᱱ ᱫᱤᱭᱮ ᱠᱚ ᱵᱚᱞᱚᱜ ᱠᱟᱱᱟ ᱟᱨ ᱠᱚ ᱱᱚᱰᱮ ᱯᱩᱡᱟᱹ ᱠᱚ ᱮᱢᱮᱫ ᱛᱟᱵᱚᱱᱟ᱾ ᱱᱤᱭᱟᱹ ᱫᱚ ᱞᱟᱭᱤᱱ ᱠᱟᱱᱟ, ᱚᱱᱠᱟ ᱠᱚ ᱞᱟᱭᱤᱱ ᱠᱟᱱᱟ᱾ ᱪᱮᱫ ᱞᱮᱠᱟ ᱱᱚᱰᱮ ᱯᱮ ᱧᱮᱞ ᱫᱟᱲᱮᱭᱟᱜ ᱠᱟᱱᱟ, ᱟᱹᱰᱤ ᱠᱟᱡᱟᱠ ᱜᱮ ᱛᱷᱚᱲᱟ ᱟᱹᱪᱩᱨ ᱟᱹᱪᱩᱨ ᱫᱚ ᱱᱤᱭᱟᱹ ᱠᱟᱨᱚᱱ ᱛᱮᱠᱚ ᱤᱭᱟᱹ ᱠᱟᱫᱟ, ᱡᱟᱛᱮ ᱡᱟᱹᱥᱛᱤ ᱦᱚᱲ ᱠᱚ ᱥᱟᱦᱚᱵᱚᱜ ᱥᱮ ᱟᱭᱢᱟ ᱦᱚᱲ ᱠᱚ ᱞᱟᱭᱤᱱ ᱫᱟᱲᱮᱜ᱾ ᱱᱚᱜᱼᱚᱭ ᱚᱱᱠᱟᱛᱮ ᱞᱟᱭᱤᱱ ᱪᱚᱴ ᱨᱮᱱᱟᱜ ᱵᱷᱤᱭᱩᱡᱽ ᱠᱟᱱᱟ᱾ ᱪᱚᱴ ᱠᱷᱚᱡ ᱩᱱᱠᱩ ᱞᱟᱛᱟᱨ ᱨᱮ ᱡᱮᱴᱟ ᱩᱫᱩᱜ ᱟᱯᱮ ᱛᱟᱦᱮᱸᱱ, ᱚᱱᱟ ᱩᱱᱠᱩ ᱠᱚ ᱞᱟᱭᱤᱱ ᱠᱟᱱ᱾ ᱟᱨ ᱱᱩᱠᱩ ᱚᱱᱠᱟᱛᱮ ᱞᱟᱭᱤᱱ ᱞᱟᱭᱤᱱ ᱛᱮᱠᱚ ᱦᱤᱡᱩᱜ ᱠᱟᱱᱟ᱾ ᱛᱤᱱᱟᱹᱜ ᱠᱚᱥᱴᱚ, ᱟᱹᱰᱤ ᱡᱷᱟᱹᱞ ᱠᱷᱚᱡ ᱠᱚ ᱡᱮᱴᱟ ᱠᱚ ᱞᱟᱭᱤᱱ ᱞᱟᱭᱤᱱ ᱛᱮᱠᱚ ᱦᱤᱡᱩᱜ ᱠᱟᱱ, ᱚᱱᱟ ᱞᱟᱭᱤᱱ ᱜᱮ ᱱᱤᱛ ᱦᱚᱸ ᱵᱟᱝ ᱪᱟᱵᱟ ᱟᱠᱟᱱᱟ᱾ ᱚᱸᱰᱮ ᱫᱷᱟᱹᱵᱤᱡ ᱪᱟᱞᱟᱜ ᱠᱟᱱᱟ᱾ ᱮᱠᱷᱚᱱᱳ ᱵᱷᱤᱛᱨᱤ ᱢᱟ ᱫᱷᱤᱨᱤ ᱫᱟᱞᱟᱱ ᱟᱹᱣᱨᱤ ᱠᱚ ᱵᱚᱞᱚᱜᱼᱟ᱾ ᱟᱨ ᱱᱚᱛᱮ ᱦᱚᱸ ᱞᱟᱭᱤᱱ ᱱᱚᱰᱮ ᱠᱷᱚᱡ ᱫᱚ ᱦᱮᱱᱟᱜ ᱟᱠᱟᱫ ᱜᱮᱭᱟ᱾ ᱚᱱᱟ ᱥᱴᱟᱨᱴᱤᱝ ᱯᱚᱭᱮᱱᱴ ᱠᱟᱱᱟ᱾ ᱱᱚᱰᱮ ᱠᱷᱚᱡ ᱜᱮ ᱚᱱᱟ ᱫᱷᱤᱨᱤ ᱫᱟᱞᱟᱱ ᱥᱮ ᱡᱟᱦᱟᱸ ᱜᱩᱦᱟ ᱵᱚᱱ ᱢᱮᱱᱟ, ᱚᱸᱰᱮ ᱫᱚ ᱵᱚᱞᱚᱜ ᱨᱮᱱᱟᱜ ᱜᱮᱴ ᱠᱟᱱᱟ᱾ ᱚᱸᱰᱮ ᱠᱷᱚᱡ ᱠᱚ ᱵᱚᱞᱚᱜ ᱠᱟᱱᱟ᱾ ᱥᱴᱟᱨᱴᱤᱝ ᱮᱱᱟ᱾ ᱱᱚᱜᱼᱚ ᱱᱚᱝᱠᱟᱛᱮ ᱧᱮᱞ ᱫᱚ ᱟᱭᱢᱟ ᱨᱚᱠᱚᱢ ᱵᱚᱸᱜᱟ ᱵᱩᱨᱩ ᱠᱚ ᱯᱩᱡᱟᱹ ᱟᱠᱟᱫ ᱠᱚᱣᱟ᱾ ᱱᱩᱠᱩ ᱦᱟᱸᱜ ᱡᱟᱦᱟᱸᱭ ᱠᱚ ᱱᱟᱜ ᱠᱚ ᱥᱚᱢᱟᱡᱽ ᱩᱱᱠᱩ ᱦᱚᱸᱠᱚ ᱯᱩᱡᱟᱹᱭᱮᱫᱟ᱾ ᱱᱚᱜᱼᱚ ᱱᱚᱝᱠᱟᱛᱮ ᱜᱮᱴ ᱟᱹᱰᱤ ᱢᱚᱡᱽ ᱟᱫᱚ ᱠᱚ ᱯᱮᱱᱰᱮᱞ ᱠᱟᱫᱟ ᱱᱤᱭᱟᱹ ᱫᱷᱟᱣ ᱫᱚ, ᱚᱱᱟᱜᱮ ᱢᱤᱫᱴᱮᱡ ᱵᱮᱥ ᱴᱷᱤᱠ ᱵᱩᱡᱷᱟᱹᱜ ᱠᱟᱱᱟ᱾ ᱟᱨ ᱮᱴᱟᱜ ᱱᱤᱢ ᱫᱟᱨᱟ ᱠᱚᱫᱚ ᱚᱱᱠᱟ ᱦᱟᱸᱜ ᱚᱱᱠᱟ ᱵᱟᱠᱚ ᱯᱮᱱᱰᱮᱞ ᱠᱟᱫᱟ ᱥᱟᱭᱤᱰ ᱛᱮ ᱩᱱᱟᱹᱜ ᱢᱚᱡᱽ᱾ ᱴᱤᱠᱤᱴ ᱢᱟ ᱞᱟᱜᱟᱜ ᱜᱮ᱾ ᱛᱚ ᱚᱱᱠᱟ ᱛᱮᱠᱚ ᱵᱚᱞᱚᱜᱼᱟ ᱦᱟᱸᱜ᱾ ᱦᱚᱸᱜᱼᱚ ᱱᱚᱝᱠᱟ ᱛᱮᱜᱮ ᱯᱩᱡᱟᱹ ᱠᱚ ᱟᱨᱟᱢᱵᱷᱚ ᱠᱮᱫᱟ᱾ ᱛᱟᱨ ᱢᱟᱱᱮ ᱯᱮ ᱵᱩᱡᱽ ᱫᱟ ᱱᱚᱰᱮ ᱪᱮᱫ ᱨᱮᱱᱟᱜ ᱴᱤᱠᱤᱴ ᱮᱢ ᱠᱚᱠᱚᱭ ᱠᱟᱱᱟ ᱜᱚᱢᱠᱮ? ᱴᱤᱠᱤᱴ ᱨᱮ ᱪᱮᱠ ᱦᱩᱭᱩᱜ ᱠᱟᱱᱟ ᱜᱚᱢᱠᱮ᱾ ᱦᱮᱸ? ᱵᱤᱱᱟ ᱴᱤᱠᱤᱴ ᱨᱮ ᱵᱟᱭᱯᱟᱥ ᱦᱚᱸᱠᱚ ᱵᱚᱞᱚᱜ ᱠᱟᱱᱟ ᱛᱚ᱾ ᱟᱪᱪᱷᱟ, ᱟᱪᱪᱷᱟ, ᱱᱚᱰᱮ ᱴᱤᱠᱤᱴ ᱞᱟᱜᱟᱜᱼᱟ, ᱯᱮ ᱵᱩᱡᱽ ᱧᱟᱢ ᱮᱫᱟ᱾ ᱟᱫᱚ ᱡᱩᱫᱤᱭᱳ ᱟᱹᱞᱤᱧ ᱴᱷᱮᱱ ᱴᱤᱠᱤᱴ ᱦᱮᱱᱟᱜ ᱜᱮᱭᱟ᱾ ᱚᱸᱰᱮ ᱡᱟᱦᱟᱸᱭ ᱜᱮᱯᱮ ᱦᱤᱡᱩᱜ ᱯᱮ ᱵᱩᱡᱽ ᱧᱟᱢ ᱮᱫᱟ, ᱱᱚᱜᱼᱚ ᱱᱚᱝᱠᱟᱱᱟᱜ ᱥᱟᱥᱟᱝ ᱥᱟᱥᱟᱝ ᱴᱤᱠᱤᱴ ᱠᱚ ᱮᱢᱚᱜᱼᱟ, ᱱᱚᱰᱮ ᱠᱤᱨᱤᱧ ᱛᱮ ᱧᱟᱢᱚᱜᱼᱟ᱾ ᱟᱫᱚ ᱚᱱᱟ ᱴᱤᱠᱤᱴ ᱞᱤᱧ ᱮᱢᱟᱜ ᱠᱚᱣᱟ, ᱵᱟᱨ ᱦᱚᱲᱟᱜ ᱠᱟᱱᱟ, ᱢᱟᱥᱮ ᱧᱮᱞᱚ᱾ ᱟᱨ ᱚᱱᱠᱟ ᱛᱮᱠᱚ ᱯᱩᱡᱟᱹᱭᱟ᱾ ᱦᱮᱸ᱾ ᱱᱚᱜᱼᱚᱭ ᱠᱚ ᱫᱩᱲᱩᱵ ᱠᱟᱫᱟ, ᱱᱚᱣᱟ ᱠᱚ ᱯᱩᱡᱟᱹ ᱠᱟᱫᱟ᱾ ᱱᱤᱭᱟᱹ ᱫᱚ ᱮᱠᱫᱚᱢ ᱚᱱᱟ ᱫᱷᱤᱨᱤ ᱫᱟᱞᱟᱱ ᱡᱮᱴᱟ, ᱚᱸᱰᱮ ᱞᱤᱧ ᱵᱚᱞᱚᱭᱮᱱᱟ ᱦᱟᱸᱜ᱾ ᱱᱚᱜᱼᱚᱭ ᱚᱱᱟ ᱥᱤᱱ ᱵᱤᱱ ᱧᱮᱞ ᱯᱮ ᱱᱚᱰᱮ, ᱮᱠᱫᱚᱢ ᱚᱱᱟ ᱜᱩᱦᱟ ᱵᱷᱤᱛᱨᱤ ᱛᱮ ᱫᱷᱤᱨᱤ, ᱦᱚᱸᱜᱼᱚᱭ ᱛᱚ ᱫᱷᱤᱨᱤ, ᱟᱨ ᱚᱱᱟ ᱞᱟᱛᱟᱨ ᱛᱮ ᱤᱭᱟᱹ ᱞᱮᱠᱟ ᱦᱮᱱᱟᱜ ᱠᱟᱫᱟ, ᱜᱩᱦᱟ ᱞᱮᱠᱟ ᱟᱨᱠᱤ᱾ ᱚᱱᱟ ᱜᱩᱦᱟ ᱫᱟᱞᱟᱱ ᱡᱮᱴᱟ, ᱫᱷᱤᱨᱤ ᱫᱟᱞᱟᱱ, ᱮᱠᱫᱚᱢ ᱫᱟᱞᱟᱱ ᱚᱲᱟᱜ ᱞᱮᱠᱟ᱾ ᱚᱱᱟ ᱵᱷᱤᱛᱨᱤ ᱛᱮᱞᱮ ᱵᱚᱞᱚ ᱪᱟᱞᱟᱜ ᱠᱟᱱᱟ᱾ ᱦᱚᱸᱜᱼᱚᱭ ᱢᱮᱱ ᱜᱮᱴ᱾ ᱦᱳᱭ᱾ ᱩᱱᱠᱩ ᱦᱚᱲ ᱠᱚ ᱦᱤᱡᱩᱜᱼᱟ ᱦᱟᱸᱰᱮ᱾ ᱟᱹᱰᱤ ᱢᱚᱡᱽ᱾ ᱡᱩᱫᱤ ᱛᱷᱚᱲᱟ ᱞᱟᱭᱤᱴ ᱠᱚᱢ ᱧᱚᱜ ᱜᱮᱭᱟ ᱱᱚᱰᱮ, ᱛᱚ ᱯᱟᱥᱮᱡ ᱤᱧ ᱟᱭᱰᱤᱭᱟᱭᱮᱫᱟ, ᱡᱮᱱᱚ ᱯᱮ ᱧᱮᱞ ᱮᱫᱟ᱾ ᱦᱚᱸᱜᱼᱚ ᱱᱚᱝᱠᱟ ᱛᱮᱠᱚ ᱯᱩᱡᱟᱹᱣ ᱠᱟᱫᱟ᱾ ᱱᱚᱜᱼᱚᱭ ᱪᱮᱫ ᱠᱚ ᱯᱩᱡᱟᱹᱣ ᱠᱟᱫᱟ, ᱚᱱᱟ ᱱᱚᱰᱮ ᱯᱮ ᱧᱮᱞ ᱧᱟᱢ ᱫᱟᱲᱮᱭᱟᱜᱼᱟ᱾ ᱛᱟᱵᱮᱱ, ᱠᱷᱟᱹᱡᱟᱹᱲᱤ, ᱚᱱᱟ ᱠᱚ ᱯᱩᱡᱟᱹᱣ ᱠᱟᱫᱟ᱾ ᱟᱨ ᱜᱷᱤ ᱠᱚ ᱦᱮᱱᱟᱜ ᱠᱟᱫᱟ, ᱫᱟᱜ ᱠᱚᱠᱚ ᱫᱩᱞ ᱞᱮᱫᱟ᱾ ᱟᱨ ᱠᱤᱪᱷᱩ ᱥᱤᱸᱜᱟᱹᱲ ᱥᱟᱠᱟᱢ ᱠᱚᱠᱚ ᱯᱩᱡᱟᱹᱣ ᱠᱟᱫᱟ᱾ ᱪᱮᱫ ᱠᱚ ᱥᱟᱠᱟᱢ ᱛᱮ ᱦᱮᱱᱟᱜ ᱠᱟᱫᱟ, ᱟᱨᱚ ᱡᱟᱭᱦᱳᱠ, ᱫᱷᱩᱯ ᱠᱟᱹᱴᱷᱤ ᱠᱚᱛᱮ ᱱᱚᱜᱼᱚᱭ ᱯᱩᱡᱟᱹ ᱡᱟᱞᱟ ᱛᱮᱠᱚ ᱯᱮᱨᱮᱡ ᱠᱮᱫᱟ᱾ ᱦᱚᱞᱟ ᱢᱟᱦᱫᱮᱨ ᱠᱷᱚᱱ ᱯᱩᱡᱟᱹ ᱦᱩᱭᱩᱜ ᱠᱟᱱᱟ, ᱟᱨ ᱛᱤᱦᱤᱧ ᱟᱨ ᱜᱟᱯᱟ ᱫᱷᱟᱹᱵᱤᱡ ᱦᱚᱸ ᱪᱟᱞᱟᱜᱼᱟ᱾ ᱚᱱᱠᱟ ᱛᱮᱜᱮ ᱤᱭᱟᱹ ᱠᱚᱨᱟ, ᱵᱟᱣᱩᱱᱰᱟᱨᱤ ᱠᱚᱨᱟ ᱦᱮᱱᱟᱜ ᱠᱟᱫᱟ, ᱢᱟᱱᱮ ᱮᱴᱟᱜ ᱥᱮᱫ ᱡᱟᱛᱮ ᱵᱟᱠᱚ ᱪᱟᱞᱟᱜ ᱛᱟᱵᱚᱱ, ᱚᱱᱟ ᱤᱭᱟᱹᱛᱮ᱾ ᱦᱤᱡᱩᱜ ᱠᱟᱱᱟ᱾ ᱟᱨ ᱚᱸᱰᱮ ᱫᱚ ᱦᱩᱭᱩᱜ ᱠᱟᱱᱟ ᱢᱤᱫᱴᱮᱱ ᱛᱷᱟᱱ, ᱤᱧ ᱩᱫᱩᱜ ᱟᱯᱮ ᱠᱟᱱᱟ᱾ ᱡᱟᱦᱟᱸ ᱢᱚᱱᱮ ᱠᱤᱱ ᱥᱚᱪ ᱠᱟᱫᱟ, ᱚᱱᱟ ᱢᱚᱱᱮ ᱯᱩᱨᱛᱤ ᱠᱟᱛᱟ ᱠᱤᱱ ᱢᱮ ᱜᱚ᱾ ᱢᱚᱱ ᱠᱟᱛᱟ ᱠᱤᱱ ᱢᱮ, ᱞᱩᱜᱩ ᱟᱭᱳ, ᱞᱩᱜᱩ ᱵᱟᱵᱟ ᱚᱲᱟᱜ ᱨᱮ ᱢᱤᱦᱩ ᱢᱮᱨᱚᱢ ᱠᱚᱦᱚᱸ ᱡᱟᱛᱮ ᱥᱩᱠ ᱥᱟᱱᱛᱤ ᱠᱚ ᱛᱟᱦᱮᱱ ᱛᱟᱠᱚ ᱢᱟ, ᱜᱚᱲᱟ ᱯᱮᱨᱮᱡ ᱠᱚ ᱦᱩᱭ ᱠᱚᱜ ᱛᱟᱠᱚ ᱢᱟ, ᱜᱤᱫᱽᱨᱟᱹ ᱯᱤᱫᱽᱨᱟᱹ ᱠᱚ ᱱᱟᱯᱟᱭ ᱥᱩᱠ ᱥᱟᱱᱛᱤ ᱛᱟᱦᱮᱱ ᱛᱟᱠᱚ ᱢᱟ, ᱡᱟᱛᱮ ᱧᱟᱢ ᱢᱟ, ᱥᱩᱠ ᱥᱟᱱᱛᱤ ᱛᱟᱦᱮᱱ ᱛᱟᱠᱚ ᱢᱟ᱾ ᱱᱚᱣᱟ ᱜᱮ ᱮᱢᱟ ᱵᱮᱱ, ᱪᱟᱞ ᱟᱵᱮᱱ ᱠᱟᱱᱟ, ᱱᱚᱣᱟ ᱜᱮ ᱟᱛᱟᱝ ᱠᱮᱭᱟ, ᱛᱮᱞᱟ ᱠᱮᱭᱟ ᱵᱮᱱ, ᱱᱟᱯᱟᱭ ᱜᱮ᱾ ᱱᱚᱣᱟ ᱜᱮ ᱥᱟᱹᱲᱤ ᱜᱮ᱾ ᱟᱪᱪᱷᱟ ᱜᱚᱢᱠᱮ, ᱱᱚᱰᱮ ᱫᱚ ᱪᱮᱫ ᱵᱚᱸᱜᱟ ᱛᱷᱟᱱ ᱠᱟᱱᱟ? ᱱᱚᱣᱟ ᱫᱚ ᱞᱩᱜᱩ ᱟᱭᱳ ᱢᱮᱱᱢᱮ ᱟᱨ ᱞᱩᱜᱩ ᱵᱟᱵᱟ ᱦᱚᱸ, ᱵᱟᱱᱟᱨ ᱜᱮ ᱟᱹᱠᱷᱤᱨ ᱠᱤᱱ ᱛᱟᱦᱮᱱᱟ ᱱᱚᱣᱟ ᱴᱷᱮᱱ ᱫᱚ ᱛᱚ᱾ ᱟᱪᱪᱷᱟ, ᱟᱪᱪᱷᱟ᱾ ᱦᱮᱸ, ᱟᱫᱚ ᱟᱭᱳ ᱞᱩᱜᱩ ᱵᱟᱵᱟ ᱟᱭᱳ ᱵᱟᱱᱟᱨ ᱜᱮ᱾ ᱵᱟᱱᱟᱨ ᱜᱮ᱾ ᱜᱚᱜᱚ ᱱᱚᱣᱟ ᱵᱟᱵᱟ ᱫᱚ ᱵᱟᱱᱟᱨ ᱜᱮ᱾ ᱪᱷᱟᱴᱠᱟ᱾ ᱦᱮᱸ᱾ ᱪᱷᱟᱴᱠᱟ ᱨᱮᱠᱤᱱ ᱫᱩᱲᱩᱵ ᱠᱟᱱᱟ, ᱫᱤᱥᱚᱢ ᱯᱮᱲᱟ ᱵᱚᱱ ᱵᱚᱸᱜᱟᱱ ᱠᱟᱱᱟ᱾ ᱦᱮᱸ᱾ ᱛᱟᱨᱯᱚᱨᱮ ᱡᱟᱦᱟᱸᱭ ᱤᱪᱪᱷᱟᱹ ᱦᱩᱭ ᱟᱵᱚᱱᱟ ᱢᱮᱱᱠᱷᱟᱱ ᱫᱚᱞᱟᱱ ᱵᱚᱱ ᱵᱚᱞᱚᱱᱟ, ᱟᱨ ᱤᱪᱪᱷᱟᱹ ᱵᱟᱝ ᱦᱩᱭ ᱟᱵᱚᱱ ᱠᱷᱟᱱ ᱟᱨ ᱵᱚᱱ ᱵᱚᱞᱚᱱᱟ᱾ ᱟᱪᱪᱷᱟ᱾ ᱦᱳᱭ ᱪᱮ? ᱫᱚᱞᱟᱱ ᱫᱚ ᱢᱮᱱᱟᱜ ᱟᱠᱟᱫᱟ ᱪᱮᱛᱟᱱ ᱨᱮ, ᱪᱷᱟᱴᱠᱟ ᱫᱩᱣᱟᱹᱨ ᱠᱤᱱ ᱫᱩᱲᱩᱵ ᱠᱟᱱᱟ, ᱫᱤᱥᱚᱢ ᱦᱚᱲ ᱛᱟᱞᱟ ᱨᱮ ᱠᱤᱱ ᱫᱮᱠᱷᱟᱜ ᱠᱟᱱᱟ, ᱡᱮᱢᱚᱱ ᱟᱞᱮ ᱟᱭᱳ ᱵᱟᱵᱟ ᱢᱮᱱᱟᱜ ᱟᱠᱟᱫ ᱞᱮᱭᱟ᱾ ᱟᱪᱪᱷᱟ, ᱯᱮ ᱟᱸᱡᱚᱢ ᱠᱮᱫᱟ, ᱱᱚᱰᱮᱱᱟᱜ ᱱᱩᱠᱩ, ᱱᱚᱰᱮᱱ ᱠᱚ ᱡᱟᱦᱟᱸᱭ ᱠᱚ ᱵᱚᱸᱜᱟ ᱵᱩᱨᱩᱭᱮᱫᱟ, ᱩᱱᱠᱩᱣᱟᱜ ᱞᱟᱹᱭ ᱞᱮᱠᱟᱛᱮ ᱱᱚᱰᱮ ᱫᱚ ᱪᱷᱟᱴᱠᱟ ᱫᱩᱣᱟᱹᱨ ᱠᱟᱱ ᱛᱟᱭᱟ, ᱡᱟᱦᱟᱸᱭ ᱦᱟᱸᱜ ᱱᱚᱰᱮᱱᱤᱡ ᱵᱚᱸᱜᱟ ᱞᱩᱜᱩ ᱵᱚᱸᱜᱟ, ᱞᱩᱜᱩ ᱟᱭᱳ᱾ ᱫᱚᱞᱟᱱ ᱫᱚ ᱢᱮᱱᱟᱜ ᱟᱠᱟᱫ ᱛᱟᱭᱟ, ᱢᱟᱲᱟᱝ ᱨᱮ ᱢᱮᱱᱟᱜ ᱟᱫᱚ ᱱᱤᱭᱟᱹ ᱚᱲᱟᱜ ᱫᱚ ᱦᱟᱸᱜ ᱦᱟᱱᱛᱮ ᱟᱨᱦᱚᱸ ᱵᱷᱤᱛᱤᱨ ᱨᱮ ᱦᱮᱱᱟᱜ ᱛᱟᱭᱟ, ᱚᱱᱟᱜᱤᱧ ᱩᱫᱩᱜ ᱟᱯᱮ ᱠᱟᱱ ᱛᱟᱵᱚᱱᱟ, ᱛᱟᱦᱞᱮ ᱥᱚᱸᱜᱮ ᱛᱟᱦᱮᱱ ᱯᱮ᱾ ᱜᱤᱫᱟᱹᱨ ᱯᱤᱫᱟᱹᱨ ᱠᱚ ᱵᱟᱝ ᱠᱚ ᱦᱩᱭᱩᱜ ᱠᱟᱱᱟ ᱛᱟᱹᱠᱤᱱ, ᱥᱮᱵᱟᱱᱤ ᱥᱚᱨᱮᱱ᱾ ᱟᱭᱢᱟ ᱦᱚᱲ ᱠᱚ ᱱᱚᱰᱮ ᱠᱚ ᱚᱱᱠᱟ ᱛᱮᱠᱚ ᱟᱹᱪᱩᱨᱚᱜ ᱠᱟᱱᱟ, ᱫᱤᱭᱮ ᱵᱚᱸᱜᱟ ᱠᱟᱛᱮ, ᱯᱩᱡᱟᱹ ᱠᱟᱛᱮ ᱱᱚᱝᱠᱟ ᱛᱮᱠᱚ ᱯᱟᱨᱚᱢᱚᱜ ᱠᱟᱱᱟ᱾ ᱟᱪᱪᱷᱟ, ᱱᱚᱰᱮ ᱪᱮᱫ ᱵᱚᱸᱜᱟ ᱛᱷᱟᱱ ᱠᱟᱱᱟ? ᱢᱟᱨᱟᱝ ᱵᱩᱨᱩ ᱵᱚᱸᱜᱟ ᱛᱷᱟᱱ᱾ ᱢᱟᱨᱟᱝ ᱵᱩᱨᱩ ᱵᱚᱸᱜᱟ ᱛᱷᱟᱱ ᱠᱟᱱᱟ᱾ ᱛᱟᱦᱞᱮ ᱯᱮ ᱟᱸᱡᱚᱢ ᱠᱮᱫᱟ ᱡᱮ ᱱᱚᱰᱮ ᱫᱚ ᱢᱟᱨᱟᱝ ᱵᱩᱨᱩ ᱵᱚᱸᱜᱟ ᱛᱷᱟᱱ ᱠᱟᱱᱟ᱾ ᱪᱮᱛᱟᱱ ᱨᱮᱫᱚ ᱢᱮᱱᱟᱜᱼᱟ ᱞᱩᱜᱩ ᱵᱟᱵᱟ ᱵᱚᱸᱜᱟ ᱛᱷᱟᱱ᱾ ᱟᱪᱪᱷᱟ, ᱟᱪᱪᱷᱟ, ᱱᱚᱰᱮ ᱫᱚ ᱢᱟᱨᱟᱝ ᱵᱩᱨᱩ ᱵᱚᱸᱜᱟ ᱛᱷᱟᱱ ᱠᱟᱱᱟ᱾ ᱡᱟᱭᱦᱳᱠ, ᱟᱹᱰᱤ ᱞᱟᱦᱟ ᱥᱮᱫ ᱤᱧ ᱡᱟᱦᱟᱸᱭ ᱠᱚ ᱞᱟᱭᱤᱱ ᱠᱟᱛᱮ ᱦᱮᱱᱟᱜ ᱠᱤᱱᱟ ᱵᱟᱨᱭᱟ ᱜᱩᱨᱩ ᱠᱚ, ᱱᱩᱠᱤᱱ ᱱᱚᱰᱮᱱᱟᱜ ᱢᱮᱱᱴᱮᱱ ᱫᱟᱭᱤᱛᱛᱚ ᱨᱮ ᱦᱮᱱᱟᱜ ᱠᱤᱱᱟ᱾ ᱚᱱᱠᱟᱱ ᱥᱟᱢᱱᱮ ᱨᱮ ᱚᱱᱟ ᱫᱚ ᱦᱩᱭᱩᱜ ᱠᱟᱱᱟ ᱞᱩᱜᱩ ᱟᱭᱳ ᱞᱩᱜᱩ ᱵᱟᱵᱟ, ᱵᱟᱝᱢᱟ ᱵᱚᱞᱮ ᱪᱷᱟᱴᱠᱟ ᱫᱩᱣᱟᱹᱨ ᱥᱮ ᱠᱩᱞᱦᱤ ᱫᱩᱣᱟᱹᱨ ᱠᱟᱱᱟ᱾ ᱢᱮᱱᱠᱷᱟᱱ ᱱᱚᱜᱼᱚ ᱱᱚᱝᱠᱟᱛᱮ ᱦᱮᱡ ᱠᱟᱛᱮ ᱱᱚᱝᱠᱟ ᱦᱚᱲ ᱠᱚ ᱦᱤᱡᱩᱜ ᱠᱟᱱᱟ᱾ ᱦᱟᱸᱜ ᱱᱩᱠᱩ ᱠᱚ ᱦᱚᱲ ᱫᱚ ᱱᱚᱛᱮ ᱠᱚ ᱪᱟᱞᱟᱜᱼᱟ, ᱮᱠᱫᱚᱢ ᱞᱩᱜᱩ ᱵᱟᱵᱟ ᱞᱩᱜᱩ ᱟᱭᱳᱣᱟᱜ ᱚᱱᱟ ᱵᱷᱤᱛᱨᱤ ᱚᱲᱟᱜ, ᱵᱷᱤᱛᱨᱤ ᱫᱩᱣᱟᱹᱨ ᱡᱮᱴᱟ ᱠᱚ ᱢᱮᱱᱮᱫ ᱠᱟᱱ, ᱚᱸᱰᱮ ᱠᱚ ᱪᱟᱞᱟᱜᱼᱟ᱾ ᱱᱤᱭᱟᱹ ᱫᱚ ᱞᱩᱜᱩ ᱵᱟᱵᱟ ᱞᱩᱜᱩ ᱟᱭᱳᱣᱟᱜ ᱵᱷᱤᱛᱨᱤ ᱫᱟᱞᱟᱱ ᱠᱚᱴᱷᱟ ᱥᱮ ᱫᱟᱞᱟᱱ ᱚᱲᱟᱜ, ᱚᱱᱮ ᱱᱤᱭᱟᱹᱴᱟᱜ ᱰᱟᱦᱟᱨ ᱫᱚ ᱪᱟᱞᱟᱣ ᱠᱟᱱᱟ᱾ ᱢᱚᱡᱽ ᱜᱮᱠᱚ ᱵᱟᱣᱩᱱᱰᱟᱨᱤ ᱠᱟᱫᱟ, ᱯᱮ ᱧᱮᱞ ᱧᱟᱢ ᱮᱫᱟ᱾ ᱟᱨ ᱡᱩᱫᱤᱭᱳ ᱛᱷᱚᱲᱟ ᱢᱟᱭᱤᱠ ᱦᱟᱸᱜ ᱵᱟᱡᱟᱜ ᱠᱟᱱᱟ, ᱚᱱᱟ ᱠᱷᱟᱹᱛᱤᱨ ᱛᱮ ᱤᱧᱟᱹᱜ ᱨᱚᱲ ᱠᱚ ᱴᱷᱤᱠ ᱴᱷᱟᱠ ᱵᱟᱯᱮ ᱟᱸᱡᱚᱢ ᱧᱟᱢ ᱮᱫᱟ᱾ ᱮᱱᱦᱚᱸ ᱞᱩᱜᱩ ᱵᱟᱵᱟᱣᱟᱜ ᱡᱮᱴᱟ ᱵᱚᱞᱚᱱ ᱫᱩᱣᱟᱹᱨ, ᱢᱟᱱᱮ ᱫᱟᱞᱟᱱ ᱚᱲᱟᱜ ᱨᱮᱱᱟᱜ ᱡᱮᱴᱟ ᱚᱱᱟ ᱵᱚᱞᱚᱱ ᱫᱩᱣᱟᱹᱨ ᱠᱟᱱᱟ᱾ ᱦᱮᱸ, ᱱᱚᱸᱰᱮ ᱠᱷᱚᱡ ᱫᱚ ᱦᱚᱲ ᱠᱚ ᱵᱚᱞᱚᱜᱼᱟ᱾ ᱦᱟᱸᱰᱮ ᱢᱟᱵᱚᱱ ᱧᱮᱞ ᱠᱮᱫ ᱯᱟᱹᱦᱤᱞ ᱢᱟ ᱪᱷᱟᱴᱠᱟ ᱤᱭᱟᱹ ᱠᱟᱱ ᱛᱟᱭᱟ, ᱠᱩᱞᱦᱤ ᱫᱩᱣᱟᱹᱨ ᱥᱮ ᱪᱷᱟᱴᱠᱟ᱾ ᱟᱨ ᱱᱚᱸᱰᱮ ᱫᱚ ᱠᱟᱱ ᱛᱟᱭᱟ ᱢᱮᱱ ᱚᱲᱟᱜ ᱟᱨᱠᱤ, ᱢᱟᱱᱮ ᱞᱩᱜᱩ ᱵᱟᱵᱟ ᱞᱩᱜᱩ ᱟᱭᱳ᱾ ᱱᱚᱸᱰᱮ ᱜᱮ ᱡᱚᱛᱚ ᱠᱚ, ᱢᱟᱱᱮ ᱟᱭᱟᱜ ᱚᱲᱟᱜ, ᱜᱤᱛᱤᱡ ᱚᱲᱟᱜ, ᱤᱭᱟᱹ ᱚᱲᱟᱜ, ᱡᱚᱛᱚ ᱚᱲᱟᱜ ᱱᱚᱸᱰᱮ ᱜᱮ ᱦᱮᱱᱟᱜ ᱛᱟᱭᱟ᱾ ᱱᱚᱸᱰᱮ ᱜᱮ ᱞᱩᱜᱩ ᱵᱟᱵᱟ ᱞᱩᱜᱩ ᱟᱭᱳ ᱟᱥᱚᱞ ᱛᱷᱟᱱ ᱫᱚ ᱠᱟᱱᱟ᱾ ᱚᱸᱰᱮ ᱦᱟᱸᱜ ᱵᱚᱱ ᱵᱚᱞᱚᱜ ᱠᱟᱱᱟ ᱟᱵᱚ᱾ ᱧᱮᱞ ᱠᱟᱛᱮ ᱵᱚᱱ ᱵᱚᱸᱜᱟ ᱧᱚᱜ ᱟᱹᱠᱤᱱᱟ᱾ ᱟᱪᱪᱷᱟ, ᱯᱮ ᱧᱮᱞ ᱧᱟᱢᱮᱫ ᱠᱚᱣᱟ, ᱱᱩᱠᱩ ᱦᱚᱲ ᱚᱱᱛᱮ ᱠᱷᱚᱡ ᱠᱚ ᱵᱚᱞᱚ ᱦᱮᱡ ᱮᱱᱟ᱾ ᱦᱮᱡ ᱠᱟᱛᱮ ᱱᱚᱜᱼᱚ ᱱᱚᱸᱰᱮ ᱠᱚ ᱵᱚᱸᱜᱟ ᱠᱮᱫᱟ, ᱵᱚᱸᱜᱟ ᱵᱩᱨᱩ ᱠᱮᱫᱟ᱾ ᱟᱪᱪᱷᱟ, ᱱᱚᱰᱮ ᱪᱮᱫ ᱵᱚᱸᱜᱟ ᱛᱷᱟᱱ ᱠᱟᱱᱟ? ᱱᱚᱰᱮ ᱞᱩᱜᱩ ᱵᱟᱵᱟ ᱛᱟᱹᱠᱤᱱᱟᱜ᱾ ᱞᱩᱜᱩ ᱵᱟᱵᱟ ᱛᱟᱹᱠᱤᱱᱟᱜ ᱵᱚᱸᱜᱟ ᱛᱷᱟᱱ ᱠᱟᱱᱟ, ᱛᱟᱭ ᱛᱚ? ᱵᱚᱸᱜᱟ ᱛᱷᱟᱱ ᱠᱟᱱᱟ᱾ ᱟᱪᱪᱷᱟ᱾ ᱟᱹᱠᱤᱱᱟᱜ ᱜᱮ ᱱᱚᱣᱟ ᱫᱷᱤᱨᱤ ᱫᱚᱞᱟᱱ ᱫᱷᱤᱨᱜᱚᱲ ᱠᱟᱯᱟᱴ ᱫᱚ᱾ ᱱᱚᱣᱟ ᱜᱮ ᱵᱟᱵᱟ ᱛᱟᱹᱠᱤᱱᱟᱜ ᱠᱟᱱᱟ᱾ ᱟᱪᱪᱷᱟ, ᱟᱪᱪᱷᱟ᱾ ᱞᱩᱜᱩ ᱵᱟᱵᱟ, ᱞᱩᱜᱩ ᱟᱭᱳ ᱛᱟᱹᱠᱤᱱᱟᱜ᱾ ᱟᱪᱪᱷᱟ, ᱱᱚᱜᱼᱚᱭ ᱯᱮ ᱧᱮᱞ ᱧᱟᱢ ᱮᱫᱟ, ᱱᱚᱸᱰᱮ ᱠᱚ ᱵᱚᱸᱜᱟ ᱟᱠᱟᱫᱟ᱾ ᱟᱨ ᱱᱚᱜᱼᱚᱭ ᱢᱟᱜᱳ, ᱛᱟᱲᱟᱢ ᱤᱫᱤ ᱯᱮ᱾ ᱞᱩᱜᱩ ᱵᱟᱵᱟ, ᱞᱩᱜᱩ ᱟᱭᱳᱣᱟᱜ ᱵᱚᱸᱜᱟ ᱛᱷᱟᱱ ᱠᱟᱱᱟ᱾ ᱢᱤᱫ ᱪᱩᱯᱩᱫ ᱠᱷᱟᱱ ᱜᱮ ᱦᱟᱥᱟ ᱠᱩᱲᱟᱹᱜᱼᱟ, ᱡᱟᱹᱥᱛᱤ ᱫᱚ ᱵᱟᱝ ᱜᱮ᱾ ᱠᱚ ᱵᱚᱸᱜᱟ ᱵᱟᱲᱟ ᱟᱠᱟᱫᱟ᱾ ᱟᱭᱢᱟ ᱦᱚᱲ ᱢᱮᱱᱟᱜ ᱵᱚᱱᱟ, ᱮᱱᱠᱷᱟᱱ ᱢᱤᱫ ᱪᱩᱯᱩᱫ ᱠᱟᱛᱮ ᱜᱮ ᱤᱭᱟᱹ ᱞᱮᱱᱠᱷᱟᱱ ᱢᱟ ᱱᱟᱦᱟᱜ ᱵᱟᱵᱟ ᱛᱟᱹᱠᱤᱱᱟᱜ ᱚᱲᱟᱜ ᱱᱟᱦᱟᱜ᱾ ᱟᱨ ᱚᱱᱟᱜᱮ ᱟᱵᱟᱨ ᱱᱚᱝᱠᱟ ᱛᱮᱠᱚ ᱪᱟᱞᱟᱜ ᱠᱟᱱᱟ ᱦᱚᱲ᱾ ᱫᱩᱲᱩᱵ ᱛᱟᱹᱠᱤᱱᱟ, ᱟᱞᱚ ᱟᱵᱟᱨ ᱦᱟᱱᱛᱮ ᱦᱟᱸᱜ ᱢᱮᱱᱟᱜ ᱠᱟᱫᱟ᱾ ᱢᱟᱱᱮ ᱜᱩᱦᱟ ᱞᱟᱛᱟᱨ ᱨᱮᱜᱮ ᱡᱚᱛᱚ ᱥᱚᱵ ᱱᱤᱭᱟᱹ ᱠᱚ ᱤᱭᱟᱹ᱾ ᱵᱟᱨᱦᱮ ᱨᱮᱫᱚ ᱵᱟᱝ ᱠᱟᱱᱟ᱾ ᱚᱱᱟᱜᱮ ᱚᱱᱟ ᱩᱱᱠᱩ ᱠᱚ ᱦᱚᱲ ᱜᱮ ᱱᱚᱝᱠᱟ ᱛᱮᱠᱚ ᱦᱤᱡᱩᱜ ᱠᱟᱱᱟ᱾ ᱟᱨ ᱱᱮᱛᱮ ᱦᱟᱸᱜ ᱢᱤᱫᱴᱮᱱ ᱞᱟᱛᱟᱨ ᱥᱮᱫ ᱜᱚᱞᱤ ᱞᱮᱠᱟ ᱯᱷᱮᱰ ᱮᱱᱟ, ᱟᱫᱚ ᱚᱱᱛᱮ ᱫᱚ ᱡᱚᱫᱤ ᱠᱚ ᱮᱥᱮᱫ ᱠᱟᱫᱟ, ᱵᱟᱝ ᱠᱚ ᱪᱟᱞᱟᱣ ᱦᱚᱪᱚᱣᱟᱜ ᱠᱟᱱᱟ᱾ ᱟᱨ ᱛᱚᱵᱩ ᱩᱫᱩᱜ ᱢᱤᱫ ᱫᱷᱟᱣ ᱚᱸᱰᱮᱧ ᱩᱫᱩᱜ ᱤᱧ ᱪᱮᱥᱴᱟᱭᱮᱫᱟ ᱦᱟᱸᱜ᱾ ᱦᱟᱱᱛᱮ ᱯᱮ ᱧᱮᱞ ᱫᱟ, ᱦᱟᱱᱛᱮ ᱞᱟᱭᱤᱴ ᱫᱚ ᱡᱩᱞᱩᱜ ᱠᱟᱱᱟ, ᱢᱮᱱᱠᱷᱟᱱ ᱚᱱᱛᱮ ᱪᱟᱞᱟᱜ ᱨᱮᱱᱟᱜ ᱯᱟᱨᱢᱤᱥᱚᱱ ᱵᱟᱹᱱᱩᱜᱼᱟ᱾ ᱱᱚᱸᱰᱮ ᱠᱚᱢᱤᱴᱤ ᱠᱚ ᱚᱱᱛᱮ ᱠᱚ ᱤᱭᱟᱹ ᱠᱟᱫᱟ, ᱜᱷᱮᱨᱟᱣ ᱮᱥᱮᱫ ᱠᱟᱫᱟ᱾ ᱟᱪᱪᱷᱟ, ᱚᱱᱛᱮ ᱫᱚ ᱪᱮᱫᱟᱜ ᱟᱪᱪᱷᱟ ᱮᱥᱮᱫ ᱦᱩᱭ ᱠᱟᱱᱟ? ᱚᱱᱛᱮ ᱛᱷᱚᱲᱟ ᱜᱟᱱ ᱜᱮᱥ ᱦᱩᱭ ᱠᱟᱱᱟ, ᱚᱱᱟᱛᱮ ᱚᱱᱟ ᱚᱥᱩᱵᱤᱫᱷᱟ ᱧᱚᱜ ᱜᱮᱭᱟ᱾ ᱚᱱᱟᱛᱮ ᱦᱟᱸᱜ ᱛᱷᱚᱲᱟ ᱵᱟᱝ ᱱᱟᱭᱠᱮ ᱦᱚᱸᱭ ᱴᱤᱠᱟᱹᱣ ᱫᱟᱲᱮᱭᱟᱫᱟ, ᱚᱱᱟᱛᱮ ᱱᱩᱠᱩ ᱦᱚᱸ ᱵᱟᱞᱮ ᱵᱚᱞᱚ ᱦᱚᱪᱚ ᱟᱠᱚ ᱠᱟᱱᱟ, ᱱᱚᱝᱠᱟ ᱯᱮᱲᱟ ᱠᱚᱦᱚᱸ᱾ ᱚ ᱟᱪᱪᱷᱟ, ᱟᱪᱪᱷᱟ, ᱡᱟᱦᱟᱱᱟᱜ ᱯᱨᱚᱵᱞᱮᱢ ᱦᱩᱭ ᱠᱟᱱᱟ ᱵᱟᱝ? ᱯᱨᱚᱵᱞᱮᱢ ᱫᱚ ᱵᱟᱝ, ᱚᱸᱰᱮ ᱫᱚ ᱢᱟᱱᱮ ᱱᱚᱝᱠᱟ ᱟᱜᱚᱨᱵᱟᱹᱛᱤ ᱠᱚ ᱮᱢᱟᱱ ᱛᱮᱭᱟᱜ ᱠᱚ ᱪᱟᱲᱦᱟᱜ ᱠᱟᱱᱟ, ᱥᱮ ᱛᱚ ᱫᱷᱩᱸᱜᱟᱹ ᱨᱮ ᱚᱱᱟ ᱜᱮᱥ ᱵᱮᱱᱟᱜ ᱠᱟᱱᱟ᱾ ᱚ ᱟᱪᱪᱷᱟ, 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 ᱡᱮᱴᱟᱧ ᱢᱮᱱᱮᱫ ᱠᱟᱱ ᱛᱟᱦᱮᱱ, ᱚᱱᱟ ᱟᱭᱢᱟ ᱨᱚᱠᱚᱢ ᱠᱚ ᱵᱚᱸᱜᱟ ᱵᱩᱨᱩᱭᱮᱫᱟ ᱛᱚ, ᱫᱷᱩᱯ ᱠᱟᱹᱴᱷᱤ ᱠᱚᱠᱚ ᱡᱟᱞᱟᱣ ᱮᱫᱟ, ᱫᱤᱭᱮ ᱦᱟᱸᱜ ᱚᱱᱛᱮ ᱫᱚ ᱚᱱᱟ ᱫᱷᱩᱸᱣᱟᱹ ᱵᱟᱝ ᱩᱰᱩᱠᱚᱜ ᱠᱟᱱᱟ ᱵᱟᱨᱦᱮ ᱥᱮᱫ, ᱫᱤᱭᱮ ᱚᱱᱟ ᱜᱮᱥ ᱞᱮᱠᱟ ᱠᱟᱱᱟ᱾ ᱟᱨ ᱚᱱᱟ ᱜᱩᱦᱟ ᱵᱷᱤᱛᱨᱤ ᱨᱮ ᱩᱱᱟᱹᱜ ᱜᱟᱱ ᱫᱷᱩᱸᱣᱟᱹ ᱠᱚ ᱡᱩᱫᱤ ᱤᱭᱟᱹ ᱞᱮᱱᱠᱷᱟᱱ, ᱢᱟᱱᱮ ᱦᱚᱲᱟᱜ ᱦᱚᱸ ᱢᱤᱫᱴᱮᱱ ᱥᱟᱥ ᱯᱨᱚᱥᱟᱥ ᱨᱮᱱᱟᱜ ᱠᱚᱥᱴᱚ ᱦᱩᱭᱩᱜᱼᱟ ᱥᱮ ᱡᱟᱦᱟᱱᱟᱜ ᱵᱤᱯᱚᱫ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱱᱚᱸᱰᱮᱱ ᱠᱚ ᱠᱚᱢᱤᱴᱤᱣᱟᱜ ᱢᱮᱱ ᱞᱮᱠᱟᱛᱮ ᱵᱚᱞᱮ ᱚᱱᱛᱮ ᱫᱚ ᱵᱟᱝ ᱠᱚ ᱪᱟᱞᱟᱣ ᱦᱚᱪᱚ ᱟᱠᱚ ᱠᱟᱱᱟ᱾ ᱴᱷᱤᱠ ᱜᱮᱭᱟ, ᱦᱟᱸᱜ ᱠᱷᱟᱡ ᱚᱱᱛᱮ ᱦᱚᱸ ᱟᱭᱢᱟ ᱠᱤᱪᱷᱩ ᱩᱫᱩᱜ ᱟᱜ ᱛᱟᱦᱮᱸ ᱠᱟᱱᱟ, ᱢᱮᱱᱠᱷᱟᱱ ᱤᱱᱟᱹᱜ ᱡᱷᱟᱹᱞ ᱜᱮ ᱦᱟᱸᱜ ᱤᱧ ᱩᱫᱩᱜ ᱫᱟᱲᱮᱭᱟᱯᱮ ᱛᱟᱵᱚᱱᱟ᱾ ᱛᱚᱵᱮ ᱮᱱᱠᱷᱟᱱ ᱵᱟᱨᱦᱮ ᱠᱷᱚᱡ ᱜᱮ ᱡᱮ ᱠᱚᱴᱟ ᱯᱮ ᱧᱮᱞ ᱫᱟᱲᱮ ᱛᱟᱵᱚᱱᱟ᱾ ᱟᱪᱪᱷᱟ, ᱱᱚᱰᱮ ᱫᱚ ᱪᱮᱫ ᱵᱚᱸᱜᱟ ᱛᱷᱟᱱ ᱨᱮᱯᱮ ᱵᱚᱸᱜᱟᱭᱮᱫᱟ? ᱦᱮᱸ? ᱟᱞᱮ ᱦᱚᱸ ᱵᱟᱞᱮ ᱵᱩᱡᱽ ᱠᱟᱱᱟ ᱢᱚᱡᱽ ᱫᱚ᱾ ᱟᱪᱪᱷᱟ, ᱵᱟᱯᱮ ᱵᱩᱡᱽ ᱠᱟᱫᱟ, ᱮᱱᱦᱚᱸ ᱯᱮ ᱵᱚᱸᱜᱟᱭᱮᱫᱟ ᱠᱤᱱᱛᱩ᱾ ᱦᱮᱸ᱾ ᱴᱷᱤᱠ ᱜᱮᱭᱟ, ᱮᱵᱟᱨ ᱱᱚᱰᱮ ᱯᱮ ᱧᱮᱞ ᱫᱟᱲᱮᱭᱟᱜ ᱠᱟᱱᱟ, ᱟᱭᱢᱟ ᱠᱚ ᱵᱚᱸᱜᱟ ᱵᱩᱨᱩ ᱠᱟᱫᱟ᱾ ᱟᱪᱪᱷᱟ, ᱢᱤᱫ ᱦᱚᱲᱤᱧ ᱠᱩᱞᱤ ᱠᱮᱫᱮᱭᱟ, ᱩᱱᱤ ᱫᱚᱭ ᱢᱮᱱᱫᱟ ᱱᱚᱰᱮ ᱫᱚ ᱟᱞᱮ ᱦᱚᱸ ᱵᱟᱞᱮ ᱵᱩᱡᱽ ᱫᱟᱲᱮᱭᱟᱜ ᱠᱟᱱᱟ, ᱮᱱᱠᱷᱟᱱ ᱞᱮ ᱵᱚᱸᱜᱟ ᱫᱚᱞᱮ ᱵᱚᱸᱜᱟᱭᱮᱫ ᱜᱮᱭᱟ᱾ ᱟᱫᱚ ᱦᱟᱸᱜ ᱟᱨᱦᱚᱸ ᱡᱩᱫᱟᱹᱱ ᱦᱚᱲ ᱠᱚ ᱠᱩᱞᱤ ᱞᱮᱜᱟ ᱠᱚᱣᱟ᱾ ᱟᱪᱪᱷᱟ, ᱠᱚ ᱧᱮᱞ ᱫᱟᱲᱮᱭᱟᱠᱚ ᱠᱟᱱᱟ᱾ ᱦᱮᱸ, ᱱᱚᱰᱮ ᱦᱚᱸ ᱵᱚᱸᱜᱟ ᱵᱩᱨᱩ ᱦᱩᱭᱩᱜ ᱠᱟᱱᱟ, ᱢᱮᱱᱠᱷᱟᱱ ᱪᱮᱫ ᱵᱚᱸᱜᱟ ᱛᱷᱟᱱ ᱠᱟᱱᱟ ᱚᱱᱟ ᱵᱩᱡᱷᱟᱹᱣ ᱵᱟᱝ ᱧᱟᱢᱚᱜ ᱠᱟᱱᱟ᱾ ᱪᱤᱞᱤ ᱵᱚᱸᱜᱟ ᱱᱚᱰᱮ ᱠᱚ ᱯᱩᱡᱟᱹᱣᱟᱭ ᱠᱟᱱᱟ ᱚᱱᱟ ᱵᱟᱝ ᱵᱩᱡᱷᱟᱹᱜ ᱠᱟᱱᱟ᱾ ᱠᱩᱞᱤ ᱞᱮᱠᱚ ᱠᱷᱟᱡ ᱨᱮᱥᱯᱚᱱᱥ ᱵᱟᱠᱚ ᱮᱢᱚᱜ ᱠᱟᱱᱟ᱾ ᱱᱚᱰᱮ ᱠᱚ ᱵᱚᱸᱜᱟᱭᱮᱫᱟ, ᱠᱤᱪᱷᱩ ᱠᱚ ᱵᱟᱠᱷᱮᱬ ᱫᱟᱠᱚ, ᱟᱨ ᱢᱤᱫ ᱦᱚᱲ ᱦᱮᱱᱟᱭ ᱠᱟᱫᱮᱭᱟ, ᱱᱟᱭᱠᱮ ᱵᱟᱵᱟ ᱠᱟᱱᱟᱭ ᱯᱟᱥᱮᱡ᱾ ᱟᱪᱪᱷᱟ, ᱱᱚᱰᱮ ᱫᱚ ᱪᱮᱫ ᱵᱚᱸᱜᱟ ᱛᱷᱟᱱ ᱠᱟᱱᱟ? ᱪᱮᱫ ᱵᱚᱸᱜᱟ ᱛᱷᱟᱱ ᱠᱟᱱᱟ? ᱤᱭᱟᱹ ᱠᱟᱱᱟ, ᱤᱭᱟᱹ᱾ ᱥᱟᱨᱱᱟ ᱫᱷᱚᱨᱚᱢ᱾ ᱱᱚᱛᱮ ᱥᱟᱢᱟᱝ ᱠᱟᱛᱮ ᱨᱚᱲ ᱢᱮ᱾ ᱪᱮᱫ? ᱞᱩᱜᱩ ᱵᱟᱵᱟ ᱫᱩᱣᱟᱹᱨ᱾ ᱞᱩᱜᱩ ᱵᱟᱵᱟ? ᱦᱮᱸ᱾ ᱟᱨ? ᱱᱚᱣᱟ ᱥᱟᱨᱱᱟ ᱤᱭᱟᱹ ᱠᱟᱱᱟ, ᱱᱚᱣᱟ ᱤᱭᱟᱹ ᱫᱟᱠᱚ, ᱤᱭᱟᱹ ᱫᱚ ᱱᱚᱣᱟ᱾ ᱵᱟᱝ ᱟᱸᱡᱚᱢᱚᱜ ᱠᱟᱱᱟ, ᱨᱟᱸᱜᱟᱣ ᱧᱚᱜ ᱨᱚᱲ ᱢᱮ᱾ ᱱᱚᱣᱟ ᱞᱩᱜᱩ ᱵᱟᱵᱟ ᱫᱩᱣᱟᱹᱨ ᱠᱟᱱᱟ ᱱᱚᱣᱟ᱾ ᱫᱩᱣᱟᱹᱨ ᱠᱟᱱᱟ, ᱮᱢᱱᱤ ᱵᱚᱸᱜᱟ ᱛᱷᱟᱱ ᱫᱚ ᱵᱟᱝ ᱠᱟᱱᱟ ᱛᱚ? ᱦᱮᱸ, ᱵᱚᱸᱜᱟ ᱛᱷᱟᱱ ᱱᱚᱰᱮ ᱫᱚ ᱞᱟᱥᱴ ᱵᱟᱝ, ᱱᱚᱰᱮ ᱡᱮ ᱵᱚᱸᱜᱟ ᱵᱩᱨᱩ ᱠᱚ ᱯᱩᱡᱟᱹᱭᱟ, ᱪᱮᱫ ᱵᱚᱸᱜᱟ ᱠᱚ ᱯᱩᱡᱟᱹᱣᱟᱭ ᱠᱟᱱᱟ? ᱪᱤᱞᱤ ᱵᱚᱸᱜᱟ ᱠᱚ ᱯᱩᱡᱟᱹᱣᱟᱭ ᱠᱟᱱᱟ? ᱱᱚᱣᱟ ᱥᱟᱨᱱᱟ ᱜᱮ᱾ ᱥᱟᱨᱱᱟ? ᱦᱮᱸ᱾ ᱥᱟᱨᱱᱟ ᱛᱚ ᱵᱚᱸᱜᱟ ᱫᱚ ᱧᱩᱛᱩᱢ ᱵᱟᱹᱱᱩᱜ ᱠᱚᱣᱟ᱾ ᱥᱟᱨᱱᱟ ᱫᱚ ᱚᱱᱟ ᱜᱮ ᱵᱚᱸᱜᱟᱣᱟᱭ ᱠᱟᱱᱟ᱾ ᱟᱪᱪᱷᱟ, ᱱᱩᱭ ᱡᱟᱭᱦᱳᱠ ᱡᱟᱦᱟᱸᱭ ᱦᱟᱸᱜ ᱫᱩᱲᱩᱵ ᱠᱟᱱᱟ ᱱᱚᱰᱮ ᱜᱚᱢᱠᱮ, ᱩᱱᱤ ᱦᱟᱸᱜ ᱵᱟᱭ ᱞᱟᱹᱭ ᱫᱟᱲᱮᱭᱟᱜ ᱠᱟᱱᱟ ᱱᱚᱰᱮ ᱪᱮᱫ ᱵᱚᱸᱜᱟ ᱛᱷᱟᱱ ᱠᱟᱱᱟ᱾ ᱢᱤᱫ ᱫᱷᱟᱣ ᱫᱚ ᱞᱩᱜᱩ ᱵᱟᱵᱟᱭ ᱢᱮᱱᱫᱟ, ᱢᱤᱫ ᱫᱷᱟᱣ ᱫᱚ ᱥᱟᱨᱱᱟᱭ ᱢᱮᱱᱫᱟ᱾ ᱟᱪᱪᱷᱟ, ᱱᱚᱰᱮ ᱡᱮ ᱦᱟᱥᱟᱢ ᱨᱟᱠᱟᱵ ᱠᱚ, ᱱᱤᱭᱟᱹ ᱫᱚ ᱪᱮᱫ ᱵᱟᱠᱷᱨᱟᱢ ᱨᱟᱠᱟᱵ ᱠᱚ ᱠᱟᱱᱟ? ᱪᱮᱫ ᱪᱤᱠᱟᱹᱭᱟᱠᱚ ᱱᱤᱭᱟᱹ ᱫᱚ? ᱱᱚᱣᱟ? ᱦᱮᱸ᱾ ᱱᱚᱣᱟ ᱫᱚ ᱡᱟᱦᱟᱱᱟᱜ ᱠᱟᱹᱢᱤ ᱢᱟᱱᱮ ᱞᱟᱜᱟᱣ ᱫᱟᱠᱚ᱾ ᱚᱲᱟᱜ ᱠᱚ ᱤᱫᱤᱭᱟ, ᱫᱤᱭᱮ ᱪᱮᱫ ᱠᱟᱹᱢᱤ ᱨᱮᱠᱚ ᱞᱟᱜᱟᱣᱟ? ᱡᱟᱦᱟᱱᱟᱜ ᱠᱟᱢ ᱠᱚᱨᱮ ᱜᱮ᱾ ᱢᱟᱱᱮ ᱠᱚ ᱚᱲᱟᱜ ᱨᱮᱠᱚ ᱪᱷᱚᱸᱪᱟ ᱥᱮ ᱠᱚ ᱡᱟᱦᱟᱸ ᱞᱮᱠᱟ ᱚᱱᱟ ᱨᱮᱠᱚ ᱢᱮᱥᱟᱞᱟ? ᱦᱮᱸ, ᱢᱮᱥᱟᱭᱟᱠᱚ᱾ ᱟᱫᱚ ᱪᱮᱫ ᱚᱱᱟ ᱫᱚ ᱪᱮᱫ ᱩᱯᱚᱠᱟᱨ ᱦᱩᱭᱩᱜᱼᱟ? ᱚᱱᱟ ᱫᱚ ᱡᱮᱴᱟ ᱱᱩᱭᱟᱜ ᱫᱚ ᱫᱷᱤᱨᱤ ᱫᱟᱨᱮ ᱛᱮ ᱡᱟᱦᱟᱱᱟᱜ ᱜᱮ ᱱᱩᱭᱟᱜ ᱫᱚ ᱨᱟᱱ ᱠᱟᱱ ᱛᱟᱭ ᱜᱮᱭᱟ᱾ ᱟᱪᱪᱷᱟ, ᱟᱪᱪᱷᱟ, ᱟᱪᱪᱷᱟ᱾ ᱢᱟᱱᱮ ᱡᱟᱦᱟᱱᱟᱜ ᱜᱮ ᱱᱚᱰᱮ ᱠᱷᱚᱱ ᱤᱫᱤᱭᱟ ᱟᱨᱠᱤ, ᱚᱱᱟ ᱨᱟᱱ ᱞᱮᱠᱟ ᱠᱚ ᱵᱮᱵᱚᱦᱟᱨᱟ, ᱚᱱᱟ ᱦᱤᱥᱟᱹᱵ ᱛᱮ ᱚᱱᱟ ᱯᱟᱹᱛᱭᱟᱹᱣ ᱛᱮᱠᱚ ᱤᱫᱤᱭᱮᱫᱟ᱾ ᱟᱪᱪᱷᱟ, ᱠᱤᱱᱛᱩ ᱚᱱᱟ ᱵᱟᱢ ᱞᱟᱹᱭ ᱫᱟᱲᱮᱭᱟᱫᱟ ᱥᱚᱴᱷᱤᱠ ᱱᱚᱰᱮ ᱫᱚ ᱪᱤᱞᱤ ᱵᱚᱸᱜᱟ ᱛᱷᱟᱱ ᱠᱟᱱᱟ? ᱩᱱᱤ ᱛᱚ ᱢᱟᱨᱮ ᱦᱮᱱᱟᱭ ᱜᱮᱭᱟ᱾ ᱦᱮᱸ? ᱢᱟᱨᱮ ᱱᱟᱭᱠᱮ ᱦᱮᱱᱟᱭ ᱛᱟᱵᱚᱱᱟ᱾ ᱟᱪᱪᱷᱟ, ᱟᱢ ᱢᱟᱨᱮ ᱱᱟᱭᱠᱮ ᱦᱮᱱᱟᱭ ᱜᱮᱭᱟ, ᱩᱱᱤ ᱠᱩᱞᱤ ᱠᱟᱛᱮ ᱞᱟᱹᱭᱟᱹᱧ ᱢᱮᱥᱮ᱾ ᱮ ᱱᱟᱭᱠᱮ ᱵᱟᱵᱟ, ᱱᱚᱰᱮ ᱫᱚ ᱪᱮᱫ ᱵᱚᱸᱜᱟ ᱛᱷᱟᱱ ᱠᱟᱱᱟ? ᱡᱟᱦᱮᱨ ᱛᱷᱟᱱ ᱠᱟᱱᱟ᱾ ᱟᱫᱚ ᱦᱚᱸᱜᱼᱚ ᱱᱟ ᱜᱮ ᱦᱟᱸᱜ ᱵᱟᱭ ᱞᱟᱹᱭ ᱫᱟᱲᱮᱭᱟᱜ ᱠᱟᱱ ᱛᱟᱦᱮᱱᱟ, ᱢᱟᱨᱮ ᱱᱟᱭᱠᱮ ᱵᱟᱵᱟᱭ ᱢᱮᱱ ᱠᱮᱫᱟ ᱚᱸᱰᱮ ᱫᱚ ᱡᱟᱦᱮᱨ ᱛᱷᱟᱱ ᱠᱟᱱᱟ᱾ ᱢᱟᱱᱮ ᱡᱟᱦᱮᱨ, ᱱᱩᱭ ᱢᱮᱱᱮᱫ ᱛᱟᱦᱮᱱᱟ ᱥᱟᱨᱱᱟ, ᱢᱤᱫ ᱫᱷᱟᱣ ᱫᱚᱭ ᱢᱮᱱᱫᱟ, ᱟᱨ ᱢᱤᱫ ᱫᱷᱟᱣ ᱫᱚ ᱪᱮᱫ ᱮ ᱢᱮᱱᱮᱫ ᱠᱟᱱ ᱛᱟᱦᱮᱱᱟ, ᱞᱩᱜᱩ ᱵᱟᱵᱟ᱾ ᱢᱮᱱᱠᱷᱟᱱ ᱢᱟᱨᱮ ᱱᱟᱭᱠᱮ ᱵᱟᱵᱟ ᱠᱩᱞᱤ ᱠᱟᱛᱮ ᱵᱟᱲᱟᱭᱮᱱᱟ ᱱᱚᱰᱮ ᱫᱚ ᱡᱟᱦᱮᱨ ᱛᱷᱟᱱ ᱠᱟᱱᱟ᱾ ᱡᱟᱦᱮᱨ ᱛᱷᱟᱱ ᱨᱮᱫᱚ ᱡᱟᱦᱮᱨ ᱮᱨᱟᱭ ᱛᱟᱦᱮᱱ ᱛᱟᱵᱚᱱᱟ᱾ ᱴᱷᱤᱠ ᱜᱮᱭᱟ᱾ ᱟᱪᱪᱷᱟ, ᱱᱚᱰᱮ ᱡᱮᱴᱟ ᱵᱚᱱ ᱧᱮᱞ ᱧᱟᱢ ᱠᱮᱫᱟ, ᱚᱸᱰᱮ ᱦᱟᱸᱜ ᱡᱮ ᱵᱚᱸᱜᱟ ᱵᱩᱨᱩᱭᱮᱫ ᱠᱟᱱ ᱛᱟᱦᱮᱱᱟ, ᱦᱟᱥᱟ ᱠᱚ ᱮᱢᱟ ᱠᱚ ᱠᱟᱱ ᱛᱟᱦᱮᱱᱟ, ᱚᱸᱰᱮ ᱠᱤᱱᱛᱩ ᱢᱤᱫᱴᱮᱡ ᱡᱤᱱᱤᱥ ᱤᱧ ᱠᱷᱮᱭᱟᱞ ᱠᱮᱫᱟ, ᱩᱱᱤ ᱡᱟᱦᱟᱸᱭ ᱤᱧ ᱠᱩᱞᱤᱭᱮ ᱛᱟᱦᱮᱱᱟ, ᱱᱚᱰᱮ ᱪᱮᱫ ᱵᱚᱸᱜᱟ ᱱᱚᱰᱮ ᱯᱮ ᱯᱩᱡᱟᱹᱭ ᱠᱟᱱᱟ ᱥᱮ ᱪᱤᱞᱤ ᱵᱚᱸᱜᱟ ᱯᱮ ᱯᱩᱡᱟᱹᱭ ᱠᱟᱱᱟ, ᱩᱱᱤ ᱠᱤᱱᱛᱩ ᱮᱠᱫᱚᱢ ᱜᱟᱲᱵᱟᱲᱟᱣ ᱠᱟᱛᱮ ᱤᱭᱟᱹ ᱪᱟᱵᱟᱭᱮᱱᱟ, ᱟᱠᱵᱟᱠᱟᱣ ᱪᱟᱵᱟᱭᱮᱱᱟ, ᱪᱮᱫ ᱤᱧ ᱞᱟᱹᱭᱟ, ᱪᱮᱫ ᱤᱧ ᱞᱟᱹᱭᱟ᱾ ᱮᱵᱟᱨ ᱡᱟᱦᱟᱸ ᱞᱮᱠᱟᱛᱮ ᱪᱮᱫ ᱪᱚᱭ ᱫᱤᱥᱟᱹ ᱠᱮᱫᱟ, ᱢᱤᱫ ᱫᱷᱟᱣ ᱫᱚᱭ ᱞᱟᱹᱭ ᱠᱮᱫᱟ ᱥᱟᱨᱱᱟ ᱵᱚᱸᱜᱟ, ᱟᱨ ᱢᱤᱫ ᱫᱷᱟᱣ ᱫᱚ ᱦᱟᱸᱜ ᱞᱟᱹᱭ ᱠᱮᱫᱟ ᱞᱩᱜᱩ ᱵᱟᱵᱟ᱾ ᱮᱵᱟᱨ ᱩᱱᱤ ᱟᱨᱦᱚᱸ ᱡᱚᱠᱷᱚᱱ ᱢᱚᱡᱽ ᱛᱮᱧ ᱤᱭᱟᱹ ᱠᱮᱫᱮᱭᱟ, ᱪᱮᱫᱟᱜ ᱱᱤᱭᱟᱹ ᱦᱟᱥᱟ ᱫᱚᱠᱚ ᱪᱤᱠᱟᱹᱭᱟ, ᱫᱤᱭᱮ ᱩᱱᱤ ᱦᱚᱸ ᱚᱸᱰᱮ ᱦᱚᱸ ᱟᱢᱛᱟ ᱟᱢᱛᱟ ᱠᱟᱛᱮ ᱵᱟᱭ ᱞᱟᱹᱭ ᱫᱟᱲᱮᱭᱟᱜ ᱠᱟᱱ ᱛᱟᱦᱮᱱᱟ᱾ ᱡᱚᱫᱤᱭᱳ ᱟᱨᱦᱚᱸ ᱛᱟᱭᱚᱢ ᱛᱮ ᱢᱚᱡᱽ ᱛᱮᱧ ᱠᱩᱞᱤ ᱠᱮᱫᱮᱭᱟ, ᱱᱚᱰᱮ ᱟᱢ ᱞᱟᱦᱟ ᱨᱮ ᱚᱠᱚᱭ ᱵᱚᱸᱜᱟᱭᱮᱫ ᱛᱟᱦᱮᱱᱟ? ᱫᱤᱭᱮ ᱛᱚᱠᱷᱚᱱᱮ ᱞᱟᱹᱭ ᱠᱮᱫᱮᱭᱟ ᱡᱮ ᱱᱚᱰᱮ ᱱᱟᱭᱠᱮ, ᱢᱟᱨᱮ ᱱᱟᱭᱠᱮ ᱦᱮᱱᱟᱭ ᱠᱟᱫᱮᱭᱟ᱾ ᱟᱫᱚ ᱩᱱᱤ ᱜᱮ ᱦᱟᱸᱜ ᱢᱟᱨᱮ ᱱᱟᱭᱠᱮ ᱡᱮᱴᱟᱭ ᱞᱟᱹᱭ ᱠᱮᱫᱟ, ᱚᱱᱟ ᱫᱚ ᱵᱚᱞᱮ ᱡᱟᱦᱮᱨ ᱛᱷᱟᱱ ᱠᱟᱱᱟ᱾ ᱛᱚ ᱡᱟᱦᱮᱨ ᱛᱷᱟᱱ ᱴᱷᱮᱱᱟᱜ ᱚᱸᱰᱮ ᱦᱟᱥᱟ ᱠᱚ ᱤᱫᱤᱭᱮᱫᱟ, ᱢᱮᱱᱠᱷᱟᱱ ᱚᱠᱚᱭ ᱦᱟᱸᱜ ᱚᱸᱰᱮ ᱯᱩᱡᱟᱹ ᱞᱟᱹᱜᱤᱫ ᱦᱟᱥᱟ ᱠᱚ ᱮᱢᱟ ᱠᱚ ᱠᱟᱱᱟ, ᱥᱮ ᱯᱚᱭᱥᱟ ᱠᱚᱭ ᱦᱟᱛᱟᱣᱮᱫ ᱛᱟᱠᱚᱣᱟ ᱦᱟᱸᱜ, ᱩᱱᱤ ᱦᱟᱸᱜ ᱠᱤᱱᱛᱩ ᱵᱟᱭ ᱞᱟᱹᱭ ᱫᱟᱲᱮᱭᱟᱜ ᱠᱟᱱ ᱛᱟᱦᱮᱱᱟ᱾ ᱛᱟᱦᱚᱞᱮ ᱯᱮ ᱵᱩᱡᱽ ᱫᱟᱲᱮᱭᱟᱜ ᱠᱟᱱ ᱜᱮᱭᱟ ᱱᱚᱰᱮ ᱦᱚᱸ, ᱵᱤᱵᱷᱤᱱᱱᱚ ᱨᱚᱠᱚᱢ ᱵᱮᱯᱟᱨ ᱦᱮᱱᱟᱜ ᱠᱟᱫᱟ, ᱡᱮᱴᱟ ᱦᱟᱸᱜ ᱟᱯᱮ ᱛᱮᱜᱮ ᱯᱮ ᱵᱩᱡᱽ ᱫᱟ, ᱢᱟᱱᱮ ᱵᱤᱵᱷᱤᱱᱱᱚ ᱨᱚᱠᱚᱢ ᱥᱤᱥᱴᱮᱢ ᱦᱮᱱᱟᱜ ᱠᱟᱫᱟ ᱱᱚᱰᱮ ᱦᱟᱸᱜ᱾